ᱥᱟᱱᱟᱢ ᱠᱚᱜᱮ ᱢᱟ ᱮᱱᱠᱷᱟᱱ ᱟᱵᱚᱣᱟᱜ ᱱᱚᱣᱟ ᱜᱟᱛᱮ ᱜᱟᱫᱮᱞ ᱠᱳᱪᱤᱝ ᱥᱮᱱᱴᱟᱨ ᱥᱟᱹᱜᱩᱱ ᱫᱟᱨᱟᱢ ᱥᱟᱶᱛᱮ ᱥᱟᱹᱜᱩᱱ ᱥᱤᱸᱜᱟᱹᱲ᱾ ᱪᱚᱞᱚ ᱮᱱᱠᱷᱟᱱ ᱛᱮᱦᱮᱧᱟᱜ ᱠᱞᱟᱥ ᱫᱚ ᱵᱟᱝ ᱫᱮᱨᱤ ᱠᱟᱛᱮ ᱵᱚᱱ ᱥᱴᱟᱨᱴ ᱞᱮᱜᱮ᱾ ᱟᱪᱪᱷᱟ, ᱛᱮᱦᱮᱧᱟᱜ ᱯᱨᱚᱛᱷᱚᱢ ᱠᱚᱥᱪᱮᱱ ᱜᱮᱵᱚᱱ ᱧᱮᱞ ᱢᱟ᱾ ᱛᱮᱦᱮᱧ ᱫᱚ, ᱟᱪᱪᱷᱟ, ᱮᱠᱪᱩᱭᱮᱞᱤ ᱱᱚᱣᱟ ᱡᱟᱦᱟᱸ ᱠᱞᱟᱥ ᱦᱩᱭᱩᱜ ᱜᱮᱭᱟ, ᱱᱚᱣᱟ ᱫᱚ ᱛᱮᱦᱮᱧᱟᱜ ᱢᱩᱪᱟᱹᱫ ᱠᱞᱟᱥ, ᱢᱟᱱᱮ ᱢᱤᱥᱨᱚᱱ ᱨᱮᱱᱟᱜ ᱛᱮᱦᱮᱧ ᱫᱚ ᱞᱟᱥᱴ ᱠᱞᱟᱥ ᱠᱟᱱ ᱛᱟᱵᱚᱱᱟ᱾ ᱛᱚ ᱟᱥᱟ ᱠᱚᱨᱤ ᱛᱮᱦᱮᱧᱟᱜ ᱠᱞᱟᱥ ᱯᱚᱨᱮ ᱫᱚ ᱦᱟᱸᱜ ᱥᱮᱨᱚᱠᱚᱢ ᱠᱳᱱᱳ ᱯᱨᱚᱵᱞᱮᱢ ᱵᱟᱝ ᱦᱩᱭᱩᱜ ᱨᱮᱱᱟᱜ ᱠᱟᱛᱷᱟ ᱢᱤᱥᱨᱚᱱ ᱥᱚᱢᱯᱚᱨᱠᱮ ᱫᱚ᱾ ᱟᱪᱪᱷᱟ, ᱪᱚᱞᱚ ᱛᱮᱦᱮᱧᱟᱜ ᱯᱨᱚᱛᱷᱚᱢ ᱠᱞᱟᱥ ᱨᱮᱱᱟᱜ ᱯᱨᱚᱛᱷᱚᱢ ᱠᱚᱥᱪᱮᱱ ᱵᱚᱱ ᱧᱮᱞ ᱢᱟ, ᱡᱮ ᱪᱮᱫ ᱢᱮᱱᱫᱟᱭ, এক ব্যক্তি 100 কিলোমিটার পথ 10 ঘন্টায় অতিক্রম করে, কিছু অংশ 7 কিলোমিটার প্রতি ঘন্টা বেগে হেঁটে এবং বাকি অংশ 12 কিলোমিটার প্রতি ঘন্টা বেগে দৌড়ে যান, তাহলে তিনি কত কিলোমিটার পথ হেঁটে গেছিলেন? ᱟᱪᱪᱷᱟ, ᱱᱚᱜᱼᱚᱭ ᱡᱮᱢᱚᱱ ᱪᱮᱫ ᱢᱮᱱᱟᱜ ᱟᱠᱟᱫᱟ ᱡᱮ 7 ᱠᱤᱞᱳᱢᱤᱴᱟᱨ ᱯᱨᱚᱛᱤ ᱜᱷᱚᱱᱴᱟ᱾ ᱟᱪᱪᱷᱟ, ᱡᱟᱦᱟᱸ ᱯᱨᱚᱛᱷᱚᱢ ᱨᱮᱜᱮ ᱵᱚᱱ ᱵᱟᱲᱟᱭᱮᱫ ᱛᱟᱦᱮᱱᱟ ᱡᱮ ᱢᱤᱥᱨᱚᱱ ᱨᱮᱱᱟᱜ ᱡᱟᱦᱟᱸ ᱨᱮᱥᱯᱮᱠᱴ ᱛᱮ, ᱡᱮ ᱱᱚᱜᱼᱚᱭ ᱱᱤᱱᱟᱹᱜ 7 ᱠᱤᱞᱳᱢᱤᱴᱟᱨ, 7 ᱠᱤᱞᱳᱢᱤᱴᱟᱨ ᱯᱨᱚᱛᱤ ᱜᱷᱚᱱᱴᱟ᱾ ᱛᱟᱦᱚᱞᱮ ᱱᱚᱜᱼᱚᱭ ᱞᱟᱝ ᱡᱮ ᱯᱨᱚᱛᱤ ᱜᱷᱚᱱᱴᱟ ᱡᱟᱦᱟᱸ ᱨᱮᱥᱯᱮᱠᱴ ᱛᱮ ᱦᱩᱭᱩᱜ ᱠᱟᱱᱟ, ᱚᱱᱟᱜᱮ ᱦᱟᱸᱜ ᱱᱚᱰᱮ ᱡᱟᱦᱟᱸ ᱚᱱᱩᱯᱟᱛ ᱩᱰᱩᱠᱚᱜᱼᱟ, ᱚᱱᱟ ᱫᱚ ᱦᱩᱭᱩᱜ ᱠᱟᱱᱟ, ᱡᱟᱦᱟᱸ ᱚᱱᱩᱯᱟᱛ ᱩᱰᱩᱠᱚᱜᱼᱟ, ᱚᱱᱟ ᱫᱚ ᱮᱠᱪᱩᱭᱮᱞᱤ ᱪᱮᱫ ᱨᱮᱱᱟᱜ ᱚᱱᱩᱯᱟᱛ ᱩᱰᱩᱠᱚᱜᱼᱟ? ᱱᱚᱣᱟ ᱫᱚ ᱪᱮᱫ ᱠᱟᱱᱟ? ᱜᱷᱚᱱᱴᱟ ᱢᱟᱱᱮ ᱱᱚᱣᱟ ᱫᱚ ᱪᱮᱫ ᱠᱟᱱᱟ? ᱱᱚᱣᱟ ᱥᱚᱢᱚᱭ, ᱴᱷᱤᱠ ᱛᱚ? ᱛᱟᱦᱚᱞᱮ ᱱᱚᱰᱮ ᱡᱟᱦᱟᱸ ᱚᱱᱩᱯᱟᱛ ᱩᱰᱩᱠᱚᱜᱼᱟ, ᱚᱱᱟ ᱦᱚᱸ ᱥᱚᱢᱚᱭ ᱨᱮᱱᱟᱜ ᱜᱮ ᱚᱱᱩᱯᱟᱛ ᱩᱰᱩᱠᱚᱜᱼᱟ᱾ ᱛᱟᱦᱚᱞᱮ ᱪᱮᱫ ᱢᱮᱱᱫᱟ ᱡᱮ 100 ᱠᱤᱞᱳᱢᱤᱴᱟᱨ ᱯᱚᱛᱷ 10 ᱜᱷᱚᱱᱴᱟᱭ ᱚᱛᱤᱠᱨᱚᱢ ᱠᱚᱨᱮ, ᱢᱟᱱᱮ ᱴᱳᱴᱟᱞ ᱡᱟᱦᱟᱸ ᱯᱚᱛᱷ ᱢᱮᱱᱟᱜ ᱟᱠᱟᱫᱟ, ᱱᱚᱣᱟ ᱛᱤᱱᱟᱹᱜ ᱠᱟᱱᱟ? 100 ᱠᱤᱞᱳᱢᱤᱴᱟᱨ ᱢᱮᱱᱟᱜ ᱟᱠᱟᱫᱟ᱾ ᱛᱟᱦᱚᱞᱮ 100 ᱠᱤᱞᱳᱢᱤᱴᱟᱨ ᱯᱚᱛᱷ 10 ᱜᱷᱚᱱᱴᱟ ᱛᱮ ᱡᱩᱫᱤ ᱪᱟᱞᱟᱣ ᱟᱠᱟᱱᱟᱭ, ᱛᱟᱦᱚᱞᱮ ᱠᱷᱟᱱ ᱫᱚ ᱩᱱᱤᱭᱟᱜ ᱜᱚᱛᱤ ᱵᱮᱜᱽ ᱫᱚ ᱛᱤᱱᱟᱹᱜ ᱦᱩᱭᱩᱜᱼᱟ? ᱜᱚᱛᱤ ᱵᱮᱜᱽ ᱥᱚᱢᱟᱱ, ᱥᱯᱤᱰ ᱥᱚᱢᱟᱱ ᱪᱮᱫ ᱵᱚᱱ ᱵᱟᱲᱟᱭᱟ ᱞᱟᱹᱭ ᱛᱟᱵᱚᱱ ᱯᱮ, ᱡᱟᱦᱟᱸᱭ ᱯᱮ ᱵᱟᱲᱟᱭ ᱠᱷᱟᱱ ᱫᱚ ᱦᱟᱸᱜ᱾ ᱫᱩᱨᱚᱛᱛᱚ ᱵᱟᱭ ᱥᱚᱢᱚᱭ᱾ ᱟᱪᱪᱷᱟ, ᱥᱯᱤᱰ ᱢᱮᱱᱛᱮ ᱫᱚ ᱚᱠᱟᱴᱟᱜ ᱵᱚᱱ ᱵᱩᱡᱟ? ᱡᱮ ᱮᱠᱚᱠ ᱥᱚᱢᱚᱭ ᱛᱮ, ᱢᱟᱱᱮ ᱢᱚᱱᱮ ᱠᱚᱨᱚ ᱡᱮ 1 ᱜᱷᱚᱱᱴᱟ ᱛᱮ ᱭᱟ 1 ᱢᱤᱱᱤᱴ ᱛᱮ, ᱡᱮ ᱠᱳᱱᱳ ᱥᱚᱢᱚᱭ ᱦᱩᱭ ᱫᱟᱲᱮᱭᱟᱜᱼᱟ, ᱡᱮ ᱮᱠᱚᱠ ᱢᱟᱱᱮ ᱮᱠᱚᱠ ᱥᱚᱢᱚᱭ, ᱢᱟᱱᱮ 1 ᱜᱷᱚᱱᱴᱟ ᱛᱮ ᱛᱤᱱᱟᱹᱜ ᱜᱟᱱᱮ ᱪᱟᱞᱟᱜ ᱠᱟᱱᱟ, ᱚᱱᱟ ᱜᱮ ᱦᱩᱭᱩᱜ ᱠᱟᱱᱟ ᱩᱱᱤᱭᱟᱜ ᱜᱚᱛᱤᱵᱮᱜᱽ᱾ ᱡᱮᱢᱚᱱ ᱡᱩᱫᱤ 40 ᱠᱤᱞᱳᱢᱤᱴᱟᱨ, ᱡᱟᱦᱟᱸ ᱠᱚᱨᱮ ᱚᱞ ᱛᱟᱦᱮᱱᱟ, ᱡᱮᱢᱚᱱ 40 ᱠᱤᱞᱳᱢᱤᱴᱟᱨ ᱯᱨᱚᱛᱤ ᱜᱷᱚᱱᱴᱟ, ᱛᱟᱦᱚᱞᱮ 1 ᱜᱷᱚᱱᱴᱟ ᱛᱮ ᱛᱤᱱᱟᱹᱜ ᱪᱟᱞᱟᱜᱼᱟ? 40 ᱠᱤᱞᱳᱢᱤᱴᱟᱨ᱾ ᱛᱟᱦᱚᱞᱮ ᱱᱚᱰᱮ ᱪᱮᱫ ᱢᱮᱱ ᱠᱟᱫᱟ ᱡᱮ 100 ᱠᱤᱞᱳᱢᱤᱴᱟᱨ, 100 ᱠᱤᱞᱳᱢᱤᱴᱟᱨ ᱮ ᱪᱟᱞᱟᱣ ᱠᱟᱱᱟ ᱛᱤᱱᱟᱹᱜ ᱛᱮ? 10 ᱜᱷᱚᱱᱴᱟ ᱛᱮ᱾ ᱛᱟᱦᱞᱮ 100 ᱠᱤᱞᱳᱢᱤᱴᱟᱨ ᱡᱩᱫᱤ 10 ᱜᱷᱚᱱᱴᱟ ᱛᱮ ᱪᱟᱞᱟᱣ ᱠᱟᱱᱟ, ᱛᱟᱦᱞᱮ ᱳᱵᱷᱟᱨᱚᱞ ᱩᱱᱤᱭᱟᱜ ᱜᱚᱛᱤᱵᱮᱜᱽ ᱡᱩᱫᱤ ᱵᱚᱱ ᱧᱮᱞᱟ, ᱛᱤᱱᱟᱹᱜ ᱦᱩᱭᱩᱜᱼᱟ? 100 ᱠᱤᱞᱳᱢᱤᱴᱟᱨ, ᱢᱟᱱᱮ ᱴᱳᱴᱟᱞ ᱫᱩᱨᱚᱛᱛᱚ᱾ ᱢᱟᱱᱮ ᱜᱚᱛᱤᱵᱮᱜᱽ ᱥᱚᱢᱟᱱ ᱪᱮᱫ ᱦᱩᱭᱩᱜ ᱛᱟᱦᱮᱱᱟ? ᱫᱩᱨᱚᱛᱛᱚ ᱵᱟᱭ ᱥᱚᱢᱚᱭ᱾ ᱛᱟᱦᱞᱮ ᱴᱳᱴᱟᱞ ᱫᱩᱨᱚᱛᱛᱚ ᱛᱤᱱᱟᱹᱜ ᱢᱮᱱᱟᱜ ᱟᱠᱟᱫᱟ? 100 ᱠᱤᱞᱳᱢᱤᱴᱟᱨ᱾ ᱛᱤᱱᱟᱹᱜ ᱛᱮ ᱪᱟᱞᱟᱣ ᱠᱟᱱᱟ? 10 ᱜᱷᱚᱱᱴᱟ ᱛᱮ᱾ ᱛᱟᱦᱞᱮ ᱴᱳᱴᱟᱞ ᱫᱩᱨᱚᱛᱛᱚ ᱦᱩᱭᱩᱜ ᱠᱟᱱᱟ 100 ᱠᱤᱞᱳᱢᱤᱴᱟᱨ, ᱟᱨ ᱥᱚᱢᱚᱭ ᱦᱩᱭᱩᱜ ᱠᱟᱱᱟ ᱛᱤᱱᱟᱹᱜ? 10 ᱜᱷᱚᱱᱴᱟ᱾ ᱛᱟᱦᱞᱮ ᱚᱱᱟ ᱡᱩᱫᱤ ᱵᱚᱱ ᱠᱟᱴᱟᱠᱟᱴᱤᱭᱟ, ᱛᱟᱦᱞᱮ ᱜᱚᱛᱤᱵᱮᱜᱽ, ᱥᱚᱢᱯᱩᱨᱱᱚ ᱯᱚᱛᱷ ᱨᱮᱱᱟᱜ ᱜᱚᱛᱤᱵᱮᱜᱽ ᱛᱤᱱᱟᱹᱜ ᱦᱩᱭᱩᱜ ᱠᱟᱱᱟ? 10᱾ ᱟᱪᱪᱷᱟ, ᱱᱚᱣᱟ ᱡᱮᱢᱚᱱ ᱱᱚᱣᱟ ᱫᱚ ᱠᱤᱞᱳᱢᱤᱴᱟᱨ ᱛᱟᱦᱮᱸ ᱠᱟᱱᱟ, ᱛᱟᱦᱞᱮ ᱱᱚᱣᱟ ᱫᱚ ᱦᱩᱭᱩᱜ ᱠᱟᱱᱟ 10 ᱠᱤᱞᱳᱢᱤᱴᱟᱨ, ᱟᱨ ᱞᱟᱛᱟᱨ ᱨᱮ 10 ᱜᱷᱚᱱᱴᱟ ᱢᱮᱱᱟᱜᱼᱟ᱾ ᱛᱟᱦᱞᱮ ᱜᱚᱛᱤᱵᱮᱜᱽ ᱨᱮᱱᱟᱜ ᱮᱠᱚᱠ ᱫᱚ ᱪᱮᱫ ᱠᱟᱱᱟ? ᱡᱮ ᱛᱟᱦᱞᱮ ᱦᱩᱭᱱᱟ ᱴᱳᱴᱟᱞ ᱛᱤᱱᱟᱹᱜ? 10 ᱠᱤᱞᱳᱢᱤᱴᱟᱨ ᱯᱨᱚᱛᱤ ᱜᱷᱚᱱᱴᱟ᱾ ᱵᱩᱡᱷᱟᱹᱣ ᱧᱟᱢ ᱠᱟᱱᱟ? ᱦᱳᱭ ᱜᱚᱢᱠᱮ᱾ ᱟᱪᱪᱷᱟ, ᱛᱟᱦᱞᱮ ᱠᱤᱪᱷᱩᱴᱟ ᱯᱚᱛᱷ, ᱠᱤᱪᱷᱩᱴᱟ ᱯᱚᱛᱷ ᱦᱩᱭᱩᱜ ᱠᱟᱱᱟ ᱦᱮᱸᱴᱮ ᱟᱨ ᱠᱤᱪᱷᱩ ᱫᱳᱲᱮ ᱡᱟᱱ᱾ ᱛᱟᱦᱞᱮ ᱦᱮᱸᱴᱮ ᱛᱤᱱᱟᱹᱜ ᱮ ᱪᱟᱞᱟᱣ ᱠᱟᱱᱟ? ᱚᱸᱰᱮ ᱳᱨ ᱫᱚ ᱜᱚᱛᱤᱵᱮᱜᱽ ᱛᱤᱱᱟᱹᱜ ᱛᱟᱦᱮᱸ ᱠᱟᱱ ᱛᱟᱭᱟ? 7 ᱠᱤᱞᱳᱢᱤᱴᱟᱨ ᱯᱨᱚᱛᱤ ᱜᱷᱚᱱᱴᱟ, 7 ᱠᱤᱞᱳᱢᱤᱴᱟᱨ ᱯᱨᱚᱛᱤ ᱜᱷᱚᱱᱴᱟ᱾ ᱟᱨ ᱫᱳᱲᱮ ᱡᱟᱱ ᱯᱩᱨᱟᱹ ᱫᱚ 12 ᱠᱤᱞᱳᱢᱤᱴᱟᱨ ᱯᱨᱚᱛᱤ ᱜᱷᱚᱱᱴᱟ᱾ ᱛᱟᱦᱞᱮ 12 ᱠᱤᱞᱳᱢᱤᱴᱟᱨ ᱮ ᱪᱟᱞᱟᱣ ᱠᱟᱱᱟ ᱯᱨᱚᱛᱤ ᱜᱷᱚᱱᱴᱟ, 12 ᱠᱤᱞᱳᱢᱤᱴᱟᱨ ᱯᱨᱚᱛᱤ ᱜᱷᱚᱱᱴᱟ᱾ ᱛᱟᱦᱞᱮ ᱱᱚᱣᱟ ᱫᱚ ᱦᱩᱭᱩᱜ ᱠᱟᱱᱟ ᱦᱮᱴᱮ, ᱟᱨ ᱱᱚᱣᱟ ᱫᱚ ᱦᱩᱭᱩᱜ ᱠᱟᱱᱟ ᱫᱳᱲᱮ᱾ ᱴᱷᱤᱠ? ᱟᱪᱪᱷᱟ, ᱳᱵᱷᱟᱨᱚᱞ ᱡᱩᱫᱤ ᱵᱚᱱ ᱧᱮᱞ ᱠᱮᱫᱟ, ᱛᱟᱦᱞᱮ ᱳᱵᱷᱟᱨᱚᱞ ᱜᱚᱛᱤᱵᱮᱜᱽ ᱫᱚ ᱛᱤᱱᱟᱹᱜ ᱦᱩᱭᱩᱜ ᱠᱟᱱᱟ? 10 ᱠᱤᱞᱳᱢᱤᱴᱟᱨ ᱯᱨᱚᱛᱤ ᱜᱷᱚᱱᱴᱟ᱾ ᱛᱟᱦᱞᱮ ᱳᱵᱷᱟᱨᱚᱞ ᱫᱚ ᱛᱤᱱᱟᱹᱜ ᱦᱩᱭᱩᱜ ᱠᱟᱱᱟ? 10 ᱠᱤᱞᱳᱢᱤᱴᱟᱨ ᱯᱨᱚᱛᱤ ᱜᱷᱚᱱᱴᱟ᱾ ᱛᱟᱦᱞᱮ ᱮᱨᱯᱚᱨᱮ ᱵᱚᱱ ᱪᱤᱠᱟᱹᱭ ᱛᱟᱦᱮᱱᱟ? ᱡᱮ ᱡᱟᱦᱟᱸ ᱵᱮᱥᱤ ᱢᱮᱱᱟᱜ ᱟᱠᱟᱫᱟ, ᱚᱱᱟ ᱠᱷᱚᱱ ᱱᱚᱣᱟ ᱫᱚᱵᱚᱱ ᱢᱟᱭᱱᱟᱥᱟ᱾ ᱛᱟᱦᱞᱮ 12 ᱢᱟᱭᱱᱟᱥ 10 ᱥᱚᱢᱟᱱ ᱦᱩᱭᱩᱜ ᱠᱟᱱᱟ 2᱾ ᱟᱨ ᱱᱚᱣᱟ ᱡᱮᱦᱮᱛᱩ ᱵᱮᱥᱤ ᱢᱮᱱᱟᱜ ᱟᱠᱟᱫᱟ, ᱛᱟᱦᱞᱮ 10 ᱢᱟᱭᱱᱟᱥ 7 ᱥᱚᱢᱟᱱ ᱛᱤᱱᱟᱹᱜ ᱦᱩᱭᱩᱜᱼᱟ? 10 ᱢᱟᱭᱱᱟᱥ 7 ᱢᱟᱱᱮ 3᱾ ᱯᱨᱚᱥᱱᱚ ᱪᱮᱫ ᱢᱮᱱᱟᱜ ᱟᱠᱟᱫᱟ ᱡᱮ, ᱟᱪᱪᱷᱟ, ᱱᱚᱜᱼᱚᱭ ᱱᱚᱣᱟ ᱡᱮ 2:3, ᱱᱚᱣᱟ ᱫᱚ ᱪᱮᱫ ᱨᱮᱱᱟᱜ ᱚᱱᱩᱯᱟᱛ ᱠᱟᱱᱟ? ᱡᱟᱦᱟᱸᱭ ᱯᱮ ᱞᱟᱹᱭ ᱫᱟᱲᱮᱭᱟᱜ ᱠᱷᱟᱱ ᱞᱟᱹᱭ ᱛᱟᱵᱚᱱ ᱯᱮ᱾ ᱪᱮᱫ ᱨᱮᱱᱟᱜ ᱚᱱᱩᱯᱟᱛ ᱦᱩᱭᱱᱟ ᱱᱚᱣᱟ ᱫᱚ? 2:3 ᱫᱚ ᱪᱮᱫ ᱨᱮᱱᱟᱜ ᱚᱱᱩᱯᱟᱛ ᱠᱟᱱᱟ? ᱪᱮᱫ ᱨᱮᱥᱯᱮᱠᱴ ᱛᱮ ᱦᱩᱭᱩᱜ ᱠᱟᱱᱟ? ᱥᱚᱢᱚᱭ ᱨᱮᱱᱟᱜ ᱨᱮᱥᱯᱮᱠᱴ ᱛᱮ᱾ ᱛᱟᱦᱞᱮ ᱱᱚᱣᱟ ᱡᱟᱦᱟᱸ ᱚᱱᱩᱯᱟᱛ ᱦᱚᱸ ᱦᱩᱭᱩᱜ ᱠᱟᱱᱟ, ᱱᱚᱣᱟ ᱦᱚᱸ ᱪᱮᱫ ᱠᱟᱱᱟ? ᱱᱚᱣᱟ ᱦᱚᱸ ᱦᱩᱭᱩᱜ ᱠᱟᱱᱟ ᱥᱚᱢᱚᱭ ᱨᱮᱱᱟᱜ ᱚᱱᱩᱯᱟᱛ᱾ ᱴᱷᱤᱠ ᱜᱮᱭᱟ? ᱟᱪᱪᱷᱟ, ᱴᱳᱴᱟᱞ ᱛᱟᱦᱞᱮ ᱛᱤᱱᱟᱹᱜ ᱥᱚᱢᱚᱭ? ᱱᱚᱣᱟ ᱡᱩᱫᱤ ᱛᱟᱲᱟᱢ ᱠᱟᱛᱮ ᱡᱩᱫᱤ ᱥᱚᱢᱚᱭ ᱞᱟᱜᱟᱣ ᱠᱟᱛᱮ 2 ᱤᱭᱩᱱᱤᱴ, ᱛᱟᱦᱞᱮ ᱡᱚᱠᱷᱚᱱᱮ ᱫᱟᱹᱲᱮᱫ ᱛᱟᱦᱮᱱᱟ ᱩᱱ ᱥᱚᱢᱚᱭ ᱫᱚ ᱞᱟᱜᱟᱣ ᱠᱟᱫᱮᱭᱟ 3 ᱤᱭᱩᱱᱤᱴ᱾ ᱛᱟᱦᱞᱮ ᱴᱳᱴᱟᱞ ᱴᱟᱭᱤᱢ ᱛᱤᱱᱟᱹᱜ ᱦᱩᱭᱩᱜ ᱠᱟᱱᱟ? 2 ᱟᱨ 3, 5 ᱤᱭᱩᱱᱤᱴ᱾ ᱛᱟᱦᱞᱮ 5 ᱤᱭᱩᱱᱤᱴ ᱡᱟᱭᱜᱟ ᱨᱮ ᱱᱚᱰᱮ ᱧᱮᱞ ᱛᱟᱵᱚᱱ ᱯᱮ ᱛᱤᱱᱟᱹᱜ ᱢᱮᱱᱟᱜ ᱟᱠᱟᱫᱟ? 5 ᱤᱭᱩᱱᱤᱴ ᱡᱟᱭᱜᱟ ᱨᱮ ᱢᱮᱱᱟᱜ ᱟᱠᱟᱫᱟ 10 ᱜᱷᱚᱱᱴᱟ᱾ ᱛᱟᱦᱞᱮ 1 ᱤᱭᱩᱱᱤᱴ ᱛᱤᱱᱟᱹᱜ ᱦᱩᱭᱩᱜᱼᱟ? ᱛᱟᱦᱞᱮ 1 ᱤᱭᱩᱱᱤᱴ ᱛᱤᱱᱟᱹᱜ ᱦᱩᱭᱩᱜᱼᱟ? 10 ᱵᱟᱭ 5, ᱢᱟᱱᱮ ᱦᱩᱭᱩᱜ ᱠᱟᱱ ᱛᱟᱵᱚᱱᱟ 2 ᱜᱷᱚᱱᱴᱟ᱾ 2 ᱜᱷᱚᱱᱴᱟ ᱢᱟᱱᱮ 2 ᱟᱣᱟᱨ᱾ ᱛᱟᱦᱞᱮ 2 ᱤᱭᱩᱱᱤᱴ ᱛᱤᱱᱟᱹᱜ ᱦᱩᱭᱩᱜᱼᱟ? 2 ᱤᱭᱩᱱᱤᱴ ᱦᱩᱭᱩᱜᱼᱟ 2 ᱤᱱᱴᱩ 2, ᱢᱟᱱᱮ 4 ᱜᱷᱚᱱᱴᱟ᱾ ᱟᱨ ᱫᱳᱲᱮ ᱠᱷᱟᱱ, ᱛᱟᱦᱞᱮ ᱧᱤᱨ ᱠᱟᱛᱮ ᱪᱟᱞᱟᱣ ᱠᱟᱱᱟᱭ, ᱛᱚᱠᱷᱚᱱ ᱫᱚ ᱛᱤᱱᱟᱹᱜ ᱥᱚᱢᱚᱭ ᱞᱟᱜᱟᱣ ᱠᱟᱫᱮᱭᱟ? 3 ᱤᱭᱩᱱᱤᱴ᱾ ᱛᱟᱦᱞᱮ 3 ᱤᱱᱴᱩ 2 ᱢᱟᱱᱮ ᱦᱩᱭᱩᱜ ᱠᱟᱱᱟ 6 ᱜᱷᱚᱱᱴᱟ᱾ ᱛᱟᱦᱞᱮ ᱡᱚᱠᱷᱚᱱ ᱛᱟᱲᱟᱢ ᱛᱟᱲᱟᱢ ᱛᱮ ᱪᱟᱞᱟᱜ ᱠᱟᱱ ᱛᱟᱦᱮᱸᱱᱟ, ᱩᱱ ᱫᱚ 4 ᱜᱷᱚᱱᱴᱟ ᱞᱟᱜᱟᱣ ᱠᱟᱫᱮᱭᱟ, ᱟᱨ ᱡᱚᱠᱷᱚᱱᱮ ᱧᱤᱨᱟᱜ ᱠᱟᱱ ᱛᱟᱦᱮᱸᱱᱟ, ᱛᱚᱠᱷᱚᱱ ᱫᱚ ᱞᱟᱜᱟᱣ ᱠᱟᱫᱮᱭᱟ 6 ᱜᱷᱚᱱᱴᱟ᱾ ᱛᱤᱱᱟᱹᱜ ᱜᱟᱱ ᱵᱩᱡᱷᱟᱹᱣ ᱧᱟᱢ ᱠᱟᱱᱟ ᱥᱮ ᱵᱟᱝ? ᱱᱟᱥᱮᱱᱟᱜ ᱞᱟᱹᱭ ᱛᱟᱵᱚᱱ ᱯᱮ ᱦᱟᱸᱜ᱾ ᱦᱳᱭ ᱜᱚᱝᱠᱮ, ᱵᱩᱡᱷᱟᱹᱣ ᱠᱟᱱᱟ᱾ ᱛᱟᱦᱞᱮ ᱱᱚᱰᱮ ᱫᱚ ᱪᱮᱫ ᱢᱮᱱ ᱠᱟᱫᱟᱭ ᱡᱮ তিনি কত কিলোমিটার পথ হেঁটে যান? ᱛᱟᱦᱞᱮ হেঁটে ᱢᱟᱱᱮ ᱛᱟᱲᱟᱢ ᱛᱮ ᱪᱟᱞᱟᱜ ᱠᱟᱱ ᱛᱟᱦᱮᱱᱟ, ᱚᱨ ᱫᱚ ᱥᱚᱢᱚᱭ ᱛᱤᱱᱟᱹᱜ ᱞᱟᱜᱟᱣ, ᱢᱟᱱᱮ ᱜᱚᱛᱤᱵᱮᱜᱽ ᱛᱤᱱᱟᱹᱜ ᱛᱟᱦᱮᱸ ᱠᱟᱱ ᱛᱟᱭᱟ? 7 ᱠᱤᱞᱳᱢᱤᱴᱟᱨ ᱯᱨᱚᱛᱤ ᱜᱷᱚᱱᱴᱟ᱾ ᱟᱪᱪᱷᱟ, ᱛᱟᱦᱞᱮ ᱫᱩᱨᱚᱛᱛᱚ ᱡᱩᱫᱤ ᱵᱚᱱ ᱧᱮᱞᱟ, ᱱᱚᱜᱼᱚᱭ ᱱᱚᱰᱮ ᱡᱮᱢᱚᱱ ᱫᱩᱨᱚᱛᱛᱚ ᱮᱢ ᱢᱮᱱᱟᱜᱼᱟ, ᱜᱚᱛᱤᱵᱮᱜᱽ ᱥᱚᱢᱟᱱ ᱪᱮᱫ? ᱫᱩᱨᱚᱛᱛᱚ ᱵᱟᱭ ᱥᱚᱢᱚᱭ᱾ ᱛᱟᱦᱞᱮ ᱱᱚᱰᱮ ᱠᱷᱚᱱᱟᱜ ᱫᱩᱨᱚᱛᱛᱚ ᱥᱚᱢᱟᱱ ᱫᱚ ᱪᱮᱫ? ᱢᱟᱱᱮ ᱰᱤᱥᱴᱮᱱᱥ᱾ ᱱᱚᱰᱮ ᱫᱚ ᱡᱩᱫᱤᱧ ᱢᱮᱱᱟ ᱫᱩᱨᱚᱛᱛᱚ ᱢᱟᱱᱮ ᱰᱤᱥᱴᱮᱱᱥ, ᱱᱚᱣᱟ ᱜᱚᱛᱤᱵᱮᱜᱽ ᱢᱟᱱᱮ ᱫᱚ ᱦᱩᱭᱩᱜ ᱠᱟᱱᱟ ᱥᱯᱤᱰ, ᱟᱨ ᱱᱚᱣᱟ ᱫᱚ ᱥᱚᱢᱚᱭ ᱢᱟᱱᱮ ᱦᱩᱭᱩᱜ ᱠᱟᱱᱟ ᱴᱟᱭᱤᱢ᱾ ᱛᱟᱦᱞᱮ ᱰᱤᱥᱴᱮᱱᱥ ᱢᱟᱱᱮ ᱱᱚᱣᱟ ᱫᱩᱨᱚᱛᱛᱚ, ᱫᱩᱨᱚᱛᱛᱚ ᱥᱚᱢᱟᱱ ᱪᱮᱫ ᱦᱩᱭᱩᱜᱼᱟ? ᱜᱚᱛᱤᱵᱮᱜᱽ᱾ ᱜᱚᱛᱤᱵᱮᱜᱽ ᱥᱟᱶ ᱱᱚᱣᱟ ᱡᱮᱦᱮᱛᱩ ᱞᱟᱛᱟᱨ ᱨᱮ ᱵᱷᱟᱜᱽ ᱢᱮᱱᱟᱜᱼᱟ, ᱛᱟᱦᱞᱮ ᱥᱚᱢᱟᱱ ᱨᱮᱱᱟᱜ ᱞᱮᱸᱜᱟ ᱥᱮᱱ ᱡᱚᱠᱷᱚᱱ ᱵᱚᱱ ᱟᱹᱜᱩᱭᱟ ᱛᱚᱠᱷᱚᱱ ᱫᱚ ᱪᱤᱠᱟᱹᱜᱼᱟ? ᱜᱩᱱᱚᱜᱼᱟ᱾ ᱛᱟᱦᱞᱮ ᱰᱤᱥᱴᱮᱱᱥ ᱥᱚᱢᱟᱱ ᱪᱮᱫ ᱦᱩᱭᱩᱜ ᱠᱟᱱᱟ? ᱥᱯᱤᱰ ᱤᱱᱴᱩ, ᱥᱯᱤᱰ ᱢᱟᱱᱮ ᱜᱚᱛᱤᱵᱮᱜᱽ ᱤᱱᱴᱩ ᱴᱟᱭᱤᱢ ᱢᱟᱱᱮ ᱥᱚᱢᱚᱭ᱾ ᱚᱱᱠᱟᱜᱮ ᱥᱚᱢᱚᱭ ᱡᱩᱫᱤ ᱵᱚᱱ ᱧᱮᱞᱟ, ᱛᱟᱦᱞᱮ ᱥᱚᱢᱚᱭ ᱥᱚᱢᱟᱱ ᱪᱮᱫ ᱦᱩᱭᱩᱜᱼᱟ? ᱱᱚᱣᱟ ᱰᱤᱥᱴᱮᱱᱥ ᱢᱟᱱᱮ ᱴᱟᱭᱤᱢ ᱫᱚ ᱡᱩᱫᱤ ᱱᱚᱛᱮ ᱵᱚᱱ ᱟᱹᱜᱩᱭᱟ, ᱛᱟᱦᱞᱮ ᱩᱱ ᱨᱮᱫᱚ ᱦᱩᱭᱩᱜᱼᱟ ᱰᱤᱥᱴᱮᱱᱥ ᱵᱟᱭ ᱥᱯᱤᱰ᱾ ᱟᱪᱪᱷᱟ, ᱫᱩᱨᱚᱛᱛᱚ ᱡᱮᱦᱮᱛᱩ ᱢᱮᱱ ᱠᱟᱫᱟ, ᱛᱟᱦᱞᱮ ᱫᱩᱨᱚᱛᱛᱚ ᱩᱫᱩᱜ ᱮ ᱠᱷᱚᱡ ᱠᱟᱱᱟ ᱡᱮ ᱛᱤᱱᱟᱹᱜ ᱠᱤᱞᱳᱢᱤᱴᱟᱨ ᱛᱟᱲᱟᱢ ᱛᱮ ᱪᱟᱞᱟᱣ ᱠᱟᱱᱟ᱾ ᱟᱪᱪᱷᱟ, ᱛᱟᱲᱟᱢ ᱛᱮ ᱡᱚᱠᱷᱚᱱᱮ ᱪᱟᱞᱟᱜ ᱠᱟᱱ ᱛᱟᱦᱮᱱᱟ, ᱛᱟᱦᱞᱮ ᱜᱚᱛᱤᱵᱮᱜᱽ ᱛᱟᱦᱮᱸ ᱠᱟᱱ ᱛᱟᱭᱟ 7 ᱠᱤᱞᱳᱢᱤᱴᱟᱨ ᱯᱨᱚᱛᱤ ᱜᱷᱚᱱᱴᱟ, ᱟᱨ ᱥᱚᱢᱚᱭ ᱞᱟᱜᱟᱣ ᱠᱟᱫᱮᱭᱟ 4 ᱜᱷᱚᱱᱴᱟ᱾ ᱛᱟᱦᱚᱞᱮ ᱫᱩᱨᱚᱛᱛᱚ ᱢᱟᱱᱮ ᱰᱤᱥᱴᱮᱱᱥ ᱥᱚᱢᱟᱱ ᱪᱮᱫ ᱦᱩᱭᱩᱜᱼᱟ? Speed into time. ᱫᱩᱨᱚᱛᱛᱚ ᱢᱟᱱᱮ ᱥᱯᱤᱰ ᱤᱱᱴᱩ ᱴᱟᱭᱤᱢ᱾ ᱛᱟᱦᱞᱮ ᱥᱯᱤᱰ ᱛᱟᱦᱮᱸ ᱠᱟᱱ ᱛᱟᱭᱟ 7 ᱠᱤᱞᱳᱢᱤᱴᱟᱨ ᱯᱨᱚᱛᱤ ᱜᱷᱚᱱᱴᱟ, ᱟᱨ ᱥᱚᱢᱚᱭ ᱞᱟᱜᱟᱣ ᱠᱟᱫᱮᱭᱟ 4 ᱜᱷᱚᱱᱴᱟ᱾ ᱛᱟᱦᱚᱞᱮ ᱫᱩᱨᱚᱛᱛᱚ ᱛᱤᱱᱟᱹᱜ ᱦᱩᱭᱩᱜ ᱠᱟᱱᱟ? 4 ᱤᱱᱴᱩ 7, 4 7ᱛᱮ 28 ᱠᱤᱞᱳᱢᱤᱴᱟᱨ᱾ ᱛᱟᱦᱞᱮ ᱛᱟᱲᱟᱢ ᱛᱮ ᱪᱟᱞᱟᱣ ᱠᱟᱱᱟ ᱛᱤᱱᱟᱹᱜ? 28 ᱠᱤᱞᱳᱢᱤᱴᱟᱨ᱾ ᱟᱨ ᱡᱩᱫᱤ ᱢᱮᱱ ᱠᱮᱭᱟ ᱡᱮ ᱫᱳᱲᱮ, ᱛᱟᱦᱚᱞᱮ ᱠᱷᱟᱱ ᱫᱚ ᱧᱤᱨ ᱠᱟᱫᱟᱭ ᱛᱤᱱᱟᱹᱜ ᱜᱟᱱ ᱡᱩᱫᱤ ᱵᱚᱱ ᱩᱰᱩᱠᱟ, ᱛᱟᱦᱚᱞᱮ ᱴᱳᱴᱟᱞ ᱟᱪᱪᱷᱟ, ᱫᱩᱨᱚᱛᱛᱚ ᱛᱚᱠᱷᱚᱱ ᱫᱚ ᱰᱤᱥᱴᱮᱱᱥ ᱥᱚᱢᱟᱱ ᱛᱤᱱᱟᱹᱜ ᱦᱩᱭᱩᱜᱼᱟ? ᱥᱯᱤᱰ ᱦᱩᱭᱩᱜ ᱠᱟᱱᱟ 12 ᱠᱤᱞᱳᱢᱤᱴᱟᱨ ᱯᱨᱚᱛᱤ ᱜᱷᱚᱱᱴᱟ, ᱛᱟᱦᱞᱮ 12, ᱟᱨ ᱥᱚᱢᱚᱭ ᱛᱤᱱᱟᱹᱜ ᱞᱟᱜᱟᱣ ᱠᱟᱫᱮᱭᱟ? 6, ᱢᱟᱱᱮ 12 ᱤᱱᱴᱩ 6, ᱢᱟᱱᱮ 6 12 72 ᱠᱤᱞᱳᱢᱤᱴᱟᱨ᱾ ᱵᱩᱡᱷᱟᱹᱣ ᱧᱟᱢ ᱮᱱᱟ ᱥᱮ ᱵᱟᱝ? ᱱᱟᱥᱮᱱᱟᱜ ᱞᱟᱹᱭ ᱛᱟᱵᱚᱱ ᱯᱮ ᱦᱟᱸᱜ᱾ ᱛᱟᱦᱞᱮ ᱴᱳᱴᱟᱞ ᱫᱩᱨᱚᱛᱛᱚ ᱮᱢ ᱢᱮᱱᱟᱜ ᱟᱠᱟᱫᱟ ᱛᱤᱱᱟᱹᱜ? 300 ᱠᱤᱞᱳᱢᱤᱴᱟᱨ᱾ তাহলে এক ব্যক্তি 300 কিলোমিটার পথ 6 ঘন্টায় অতিক্রম করেন। যাত্রাপথের প্রথম অংশ তিনি 40 কিলোমিটার প্রতি ঘন্টা এবং বাকি পথ 60 কিলোমিটার প্রতি ঘন্টা বেগে অতিক্রম করেন। তাহলে যাত্রাপথ দুটির দূরত্ব কত? ᱛᱟᱦᱞᱮ ᱴᱳᱴᱟᱞ ᱰᱤᱥᱴᱮᱱᱥ ᱛᱤᱱᱟᱹᱜ ᱢᱮᱱᱟᱜ ᱟᱠᱟᱫᱟ? ᱴᱳᱴᱟᱞ ᱫᱩᱨᱚᱛᱛᱚ ᱢᱮᱱᱟᱜ ᱟᱠᱟᱫᱟ 300 ᱠᱤᱞᱳᱢᱤᱴᱟᱨ᱾ ᱥᱚᱢᱚᱭ ᱛᱤᱱᱟᱹᱜ ᱞᱟᱜᱟᱣ ᱠᱟᱫᱮᱭᱟ? 6 ᱜᱷᱚᱱᱴᱟ᱾ ᱛᱟᱦᱞᱮ ᱜᱚᱛᱤᱵᱮᱜᱽ, ᱢᱟᱱᱮ ᱚᱞ ᱳᱵᱷᱟᱨ ᱜᱚᱛᱤᱵᱮᱜᱽ ᱡᱩᱫᱤ ᱵᱚᱱ ᱢᱮᱱᱟ, ᱛᱟᱦᱞᱮ ᱛᱤᱱᱟᱹᱜ ᱥᱚᱢᱚᱭ ᱞᱟᱜᱟᱣᱟᱭ ᱠᱟᱱᱟ? ᱚᱞ ᱳᱵᱷᱟᱨ ᱜᱚᱛᱤᱵᱮᱜᱽ ᱢᱟᱱᱮ ᱥᱯᱤᱰ ᱥᱚᱢᱟᱱ ᱪᱮᱫ ᱦᱩᱭᱩᱜ ᱠᱟᱱᱟ? ᱰᱤᱥᱴᱮᱱᱥ ᱢᱟᱱᱮ ᱫᱩᱨᱚᱛᱛᱚ ᱵᱟᱭ ᱥᱚᱢᱚᱭ᱾ ᱛᱟᱦᱞᱮ ᱜᱚᱛᱤᱵᱮᱜᱽ ᱛᱤᱱᱟᱹᱜ ᱦᱩᱭᱩᱜ ᱠᱟᱱᱟ? ᱫᱩᱨᱚᱛᱛᱚ ᱵᱟᱭ ᱥᱚᱢᱚᱭ᱾ ᱛᱟᱦᱞᱮ ᱫᱩᱨᱚᱛᱛᱚ, ᱴᱳᱴᱟᱞ ᱫᱩᱨᱚᱛᱛᱚ ᱛᱤᱱᱟᱹᱜ ᱢᱮᱱᱟᱜ ᱟᱠᱟᱫᱟ? 300᱾ ᱴᱳᱴᱟᱞ ᱫᱩᱨᱚᱛᱛᱚ ᱦᱩᱭᱩᱜ ᱠᱟᱱᱟ 300, 300 ᱠᱤᱞᱳᱢᱤᱴᱟᱨ, ᱦᱮᱸ? ᱟᱨ ᱥᱚᱢᱚᱭ ᱞᱟᱜᱟᱣ ᱠᱟᱫᱮᱭᱟ 6 ᱜᱷᱚᱱᱴᱟ᱾ ᱛᱟᱦᱚᱞᱮ ᱜᱚᱛᱤᱵᱮᱜᱽ ᱛᱤᱱᱟᱹᱜ ᱦᱩᱭᱩᱜ ᱠᱟᱱᱟ? 6 ᱫᱤᱭᱮ 5 6 30, ᱢᱟᱱᱮ ᱛᱤᱱᱟᱹᱜ ᱦᱩᱭᱱᱟ? 50 ᱠᱤᱞᱳᱢᱤᱴᱟᱨ ᱯᱨᱚᱛᱤ ᱜᱷᱚᱱᱴᱟ᱾ ᱛᱟᱦᱚᱞᱮ ᱴᱳᱴᱟᱞ ᱫᱩᱨᱚᱛᱛᱚ, ᱢᱟᱱᱮ ᱴᱳᱴᱟᱞ ᱚᱞ ᱳᱵᱷᱟᱨ ᱡᱩᱫᱤ ᱵᱚᱱ ᱢᱮᱱᱟ, ᱩᱱᱤᱭᱟᱜ ᱜᱚᱛᱤᱵᱮᱜᱽ ᱛᱤᱱᱟᱹᱜ ᱛᱟᱦᱮᱸ ᱠᱟᱱᱟ? 50 ᱠᱤᱞᱳᱢᱤᱴᱟᱨ ᱯᱨᱚᱛᱤ ᱜᱷᱚᱱᱴᱟ᱾ ᱟᱪᱪᱷᱟ, ᱠᱤᱪᱷᱩ ᱯᱚᱛᱷ 40 ᱠᱤᱞᱳᱢᱤᱴᱟᱨ ᱯᱨᱚᱛᱤ ᱜᱷᱚᱱᱴᱟ ᱪᱟᱞᱟᱣ ᱠᱟᱱᱟ, ᱛᱟᱦᱞᱮ 40 ᱠᱤᱞᱳᱢᱤᱴᱟᱨ ᱯᱨᱚᱛᱤ ᱜᱷᱚᱱᱴᱟ᱾ ᱟᱨ ᱠᱤᱪᱷᱩ ᱯᱚᱛᱷ ᱢᱮᱱᱫᱟᱭ 60 ᱠᱤᱞᱳᱢᱤᱴᱟᱨ, ᱢᱟᱱᱮ ᱯᱨᱚᱛᱷᱚᱢ ᱚᱝᱥᱚ ᱟᱨ ᱫᱤᱛᱤᱭᱚ ᱚᱝᱥᱚ᱾ ᱛᱟᱦᱞᱮ ᱯᱨᱚᱛᱷᱚᱢ ᱚᱝᱥᱚ ᱪᱟᱞᱟᱣ ᱠᱟᱱᱟ 40 ᱠᱤᱞᱳᱢᱤᱴᱟᱨ ᱯᱨᱚᱛᱤ ᱜᱷᱚᱱᱴᱟ, ᱟᱨ ᱫᱤᱛᱤᱭᱚ ᱚᱝᱥᱚ ᱪᱟᱞᱟᱣ ᱠᱟᱱᱟ ᱛᱤᱱᱟᱹᱜ? 60 ᱠᱤᱞᱳᱢᱤᱴᱟᱨ ᱯᱨᱚᱛᱤ ᱜᱷᱚᱱᱴᱟ᱾ ᱟᱨ ᱪᱮᱫ ᱵᱚᱱ ᱧᱮᱞ ᱠᱮᱫᱟ? ᱡᱮ ᱳᱵᱷᱟᱨᱚᱞ, ᱢᱟᱱᱮ ᱥᱚᱢᱯᱩᱨᱱᱚ ᱯᱚᱛᱷ ᱴᱟᱜ ᱨᱮ ᱛᱟᱨ ᱜᱚᱛᱤᱵᱮᱜᱽ ᱛᱤᱱᱟᱹᱜ ᱛᱤᱸᱜᱩᱱ ᱠᱟᱱᱟ? 50 ᱠᱤᱞᱳᱢᱤᱴᱟᱨ ᱯᱨᱚᱛᱤ ᱜᱷᱚᱱᱴᱟ᱾ ᱛᱟᱦᱞᱮ 50 ᱠᱤᱞᱳᱢᱤᱴᱟᱨ ᱯᱨᱚᱛᱤ ᱜᱷᱚᱱᱴᱟ ᱫᱚ ᱱᱚᱣᱟ ᱴᱷᱮᱱ ᱵᱚᱱ ᱚᱞᱟ᱾ ᱡᱟᱦᱟᱸᱴᱟᱜ ᱵᱮᱥᱤ ᱚᱱᱟ ᱠᱷᱚᱱ ᱱᱚᱣᱟ ᱢᱟᱭᱱᱟᱥ ᱠᱟᱛᱮ, ᱢᱟᱱᱮ 60 ᱢᱟᱭᱱᱟᱥ 50 ᱥᱚᱢᱟᱱ ᱛᱤᱱᱟᱹᱜ ᱦᱩᱭᱩᱜ ᱠᱟᱱᱟ? 10᱾ ᱟᱨ 50 ᱢᱟᱭᱱᱟᱥ 40 ᱥᱚᱢᱟᱱ ᱛᱤᱱᱟᱹᱜ ᱦᱩᱭᱩᱜᱼᱟ? 50 ᱢᱟᱭᱱᱟᱥ 40 ᱢᱟᱱᱮ ᱦᱩᱭᱩᱜ ᱠᱟᱱᱟ 10᱾ ᱮᱨᱯᱚᱨ ᱚᱱᱩᱯᱟᱛ ᱛᱤᱱᱟᱹᱜ ᱦᱩᱭᱩᱜᱼᱟ? ᱚᱱᱩᱯᱟᱛ ᱢᱟᱱᱮ ᱠᱟᱴᱟᱠᱟᱴᱤ ᱞᱮᱠᱷᱟᱱ ᱵᱚᱱ 10, 10, ᱢᱟᱱᱮ 1 ᱚᱱᱩᱯᱟᱛ 1᱾ 1 ᱚᱱᱩᱯᱟᱛ 1᱾ ᱛᱟᱦᱞᱮ ᱱᱚᱜᱼᱚᱭ ᱡᱮ 1 ᱚᱱᱩᱯᱟᱛ 1, ᱱᱚᱣᱟ ᱫᱚ ᱪᱮᱫ ᱨᱮᱱᱟᱜ ᱚᱱᱩᱯᱟᱛ ᱠᱟᱱᱟ? ᱪᱮᱫ ᱨᱮᱱᱟᱜ ᱚᱱᱩᱯᱟᱛ ᱠᱟᱱᱟ ᱱᱚᱣᱟ ᱫᱚ? ᱥᱚᱢᱚᱭ ᱨᱮᱱᱟᱜ᱾ ᱥᱚᱢᱚᱭ ᱨᱮᱱᱟᱜ ᱚᱱᱩᱯᱟᱛ᱾ ᱛᱟᱦᱞᱮ ᱥᱚᱢᱚᱭ ᱨᱮᱱᱟᱜ ᱚᱱᱩᱯᱟᱛ 1 ᱚᱱᱩᱯᱟᱛ 1, ᱢᱟᱱᱮ 1 ᱚᱱᱩᱯᱟᱛ 1 ᱦᱩᱭᱩᱜ ᱠᱟᱱᱟ ᱛᱤᱱᱟᱹᱜ? 2 ᱤᱭᱩᱱᱤᱴ᱾ ᱛᱟᱦᱞᱮ 2 ᱤᱭᱩᱱᱤᱴ ᱡᱟᱭᱜᱟ ᱨᱮ ᱛᱤᱱᱟᱹᱜ ᱮᱢ ᱢᱮᱱᱟᱜ ᱟᱠᱟᱫᱟ? ᱴᱳᱴᱟᱞ ᱥᱚᱢᱚᱭ ᱛᱤᱱᱟᱹᱜ ᱞᱟᱜᱟᱣ ᱠᱟᱫᱟ? 6 ᱜᱷᱚᱱᱴᱟ᱾ ᱛᱟᱦᱞᱮ 2 ᱤᱭᱩᱱᱤᱴ ᱦᱩᱭᱩᱜ ᱠᱟᱱᱟ 6 ᱜᱷᱚᱱᱴᱟ᱾ ᱛᱟᱦᱞᱮ 1 ᱤᱭᱩᱱᱤᱴ ᱦᱩᱭᱩᱜᱼᱟ ᱛᱤᱱᱟᱹᱜ? 1 ᱤᱭᱩᱱᱤᱴ ᱦᱩᱭᱩᱜ ᱠᱟᱱᱟ ᱛᱤᱱᱟᱹᱜ? 3 ᱫᱩᱜᱩᱱᱮ 6, ᱢᱟᱱᱮ 1 ᱤᱭᱩᱱᱤᱴ ᱦᱩᱭᱩᱜ ᱠᱟᱱᱟ 3 ᱜᱷᱚᱱᱴᱟ᱾ ᱠᱤᱝᱵᱟ ᱱᱚᱜᱼᱚᱭ ᱱᱚᱣᱟ 6 ᱜᱷᱚᱱᱴᱟ ᱵᱟᱨ ᱥᱚᱢᱟᱱ ᱵᱷᱟᱜᱽ ᱨᱮᱢ ᱦᱟᱹᱴᱤᱧ ᱞᱮᱠᱷᱟᱱ ᱱᱚᱣᱟ ᱦᱩᱭᱩᱜ ᱠᱟᱱᱟ ᱛᱤᱱᱟᱹᱜ? 3 ᱜᱷᱚᱱᱴᱟ᱾ ᱟᱨ ᱫᱤᱛᱤᱭᱚ ᱯᱟᱨᱴ ᱴᱟᱜ ᱦᱚᱸ 3 ᱜᱷᱚᱱᱴᱟ, ᱥᱚᱢᱟᱱ ᱥᱚᱢᱟᱱ ᱦᱩᱭᱩᱜ᱾ ᱟᱪᱪᱷᱟ, ᱪᱮᱫ ᱢᱮᱱ ᱠᱟᱫᱟ? ᱛᱟᱦᱞᱮ ᱯᱨᱚᱛᱷᱚᱢ ᱚᱝᱥᱚ ᱡᱚᱠᱷᱚᱱᱮ ᱪᱟᱞᱟᱜ ᱠᱟᱱ ᱛᱟᱦᱮᱱᱟ, ᱛᱟᱦᱞᱮ ᱛᱚᱠᱷᱚᱱ ᱥᱯᱤᱰ ᱛᱟᱦᱮᱸ ᱠᱟᱱ ᱛᱟᱭᱟ ᱛᱤᱱᱟᱹᱜ? 40 ᱠᱤᱞᱳᱢᱤᱴᱟᱨ ᱯᱨᱚᱛᱤ ᱜᱷᱚᱱᱴᱟ᱾ ᱟᱨ ᱥᱚᱢᱚᱭ ᱛᱤᱱᱟᱹᱜ ᱞᱟᱜᱟᱣ ᱠᱟᱫᱮᱭᱟ? 3 ᱜᱷᱚᱱᱴᱟ᱾ ᱛᱟᱦᱞᱮ ᱫᱩᱨᱚᱛᱛᱚ, ᱫᱩᱨᱚᱛᱛᱚ ᱢᱟᱱᱮ ᱰᱤᱥᱴᱮᱱᱥ ᱥᱚᱢᱟᱱ ᱪᱮᱫ ᱦᱩᱭᱩᱜ ᱠᱟᱱᱟ? ᱰᱤᱥᱴᱮᱱᱥ ᱥᱚᱢᱟᱱ ᱥᱯᱤᱰ, ᱢᱟᱱᱮ ᱥᱯᱤᱰ ᱤᱱᱴᱩ ᱱᱚᱣᱟ ᱞᱟᱛᱟᱨ ᱨᱮ ᱡᱮᱦᱮᱛᱩ ᱴᱟᱭᱤᱢ ᱛᱟᱦᱮᱸ ᱠᱟᱱᱟ, ᱛᱟᱦᱞᱮ ᱜᱩᱱᱚᱜᱼᱟ, ᱢᱟᱱᱮ ᱥᱯᱤᱰ ᱤᱱᱴᱩ ᱴᱟᱭᱤᱢ᱾ ᱛᱟᱦᱞᱮ ᱰᱤᱥᱴᱮᱱᱥ ᱥᱚᱢᱟᱱ ᱦᱩᱭᱩᱜ ᱠᱟᱱᱟ ᱥᱯᱤᱰ ᱤᱱᱴᱩ ᱴᱟᱭᱤᱢ᱾ ᱛᱟᱦᱞᱮ ᱯᱨᱚᱛᱷᱚᱢ ᱚᱝᱥᱚ ᱨᱮ ᱛᱤᱱᱟᱹᱜ ᱜᱟᱱ ᱯᱚᱛᱷ ᱮ ᱚᱛᱤᱠᱨᱚᱢ ᱟᱠᱟᱫᱟ? ᱥᱯᱤᱰ ᱛᱟᱦᱮᱸ ᱠᱟᱱ ᱛᱟᱭᱟ ᱛᱤᱱᱟᱹᱜ? 40 ᱠᱤᱞᱳᱢᱤᱴᱟᱨ ᱯᱨᱚᱛᱤ ᱜᱷᱚᱱᱴᱟ, ᱟᱨ ᱥᱚᱢᱚᱭ ᱞᱟᱜᱟᱣ ᱟᱠᱟᱫᱮᱭᱟ 3 ᱜᱷᱚᱱᱴᱟ᱾ ᱛᱟᱦᱞᱮ ᱥᱯᱤᱰ ᱤᱱᱴᱩ ᱴᱟᱭᱤᱢ ᱦᱩᱭᱩᱜ ᱠᱟᱱᱟ 3, ᱢᱟᱱᱮ 3 4 12, ᱢᱟᱱᱮ 120 ᱠᱤᱞᱳᱢᱤᱴᱟᱨ᱾ ᱛᱟᱦᱞᱮ ᱯᱨᱚᱛᱷᱚᱢ ᱚᱝᱥᱚ ᱪᱟᱞᱟᱣ ᱠᱟᱱᱟ ᱛᱤᱱᱟᱹᱜ? 120 ᱠᱤᱞᱳᱢᱤᱴᱟᱨ᱾ ᱟᱨ ᱫᱤᱛᱤᱭᱚ ᱚᱝᱥᱚ ᱨᱮ ᱛᱤᱱᱟᱹᱜ ᱦᱩᱭᱩᱜ ᱠᱟᱱᱟ? ᱜᱚᱛᱤ ᱵᱮᱜᱽ ᱛᱟᱦᱮᱱ ᱠᱟᱱ ᱛᱟᱭᱟ 60 ᱠᱤᱞᱳᱢᱤᱴᱟᱨ᱾ ᱛᱟᱦᱞᱮ ᱜᱚᱛᱤ ᱵᱮᱜᱽ ᱢᱮᱱᱟᱜ ᱟᱠᱟᱫᱟ 60 ᱠᱤᱞᱳᱢᱤᱴᱟᱨ, ᱟᱨ ᱥᱚᱢᱚᱭ ᱞᱟᱜᱟᱣ ᱠᱟᱫᱮᱭᱟ 3 ᱜᱷᱚᱱᱴᱟ᱾ ᱛᱟᱦᱞᱮ ᱢᱳᱴ ᱫᱩᱨᱚᱛᱛᱚ ᱢᱟᱱᱮ ᱰᱤᱥᱴᱮᱱᱥ ᱥᱚᱢᱟᱱ ᱛᱤᱱᱟᱹᱜ ᱦᱩᱭᱩᱜ ᱠᱟᱱᱟ? ᱥᱯᱤᱰ ᱢᱟᱱᱮ ᱜᱚᱛᱤ ᱵᱮᱜᱽ ᱤᱱᱴᱩ ᱥᱚᱢᱚᱭ ᱛᱤᱱᱟᱹᱜ ᱞᱟᱜᱟᱣ ᱠᱟᱫᱮᱭᱟ? ᱥᱚᱢᱚᱭ 3 ᱜᱷᱚᱱᱴᱟ, ᱢᱟᱱᱮ 60 ᱤᱱᱴᱩ 3, ᱢᱟᱱᱮ 3 6 18, ᱢᱟᱱᱮ 180 ᱠᱤᱞᱳᱢᱤᱴᱟᱨ᱾ ᱛᱟᱦᱞᱮ ᱡᱟᱛᱨᱟ ᱯᱚᱛᱷ ᱫᱩᱴᱤᱨ ᱫᱩᱨᱚᱛᱛᱚ, ᱛᱟᱦᱞᱮ ᱯᱨᱚᱛᱷᱚᱢ ᱯᱚᱛᱷ ᱦᱩᱭᱩᱜ ᱠᱟᱱᱟ ᱛᱤᱱᱟᱹᱜ? ᱯᱨᱚᱛᱷᱚᱢ ᱚᱝᱥᱚ ᱦᱩᱭᱩᱜ ᱠᱟᱱᱟ 120, ᱟᱨ ᱫᱤᱛᱤᱭᱚ ᱚᱝᱥᱚ ᱦᱩᱭᱩᱜ ᱠᱟᱱᱟ 180᱾ ᱵᱩᱡᱷᱟᱹᱣ ᱧᱟᱢ ᱠᱟᱱᱟ ᱥᱮ ᱵᱟᱝ? ᱱᱟᱥᱮᱱᱟᱜ ᱞᱟᱹᱭ ᱛᱟᱵᱚᱱ ᱯᱮ ᱦᱟᱸᱜ᱾ ᱦᱮᱸ ᱜᱚᱝᱠᱮ᱾ ᱱᱮᱠᱥᱴ ᱯᱨᱚᱥᱱᱚ ᱢᱮᱱᱟᱜᱼᱟ ᱡᱮ একটি অফিসে অফিসার ও কর্মীদের সকলের গড় বেতন 8,000 টাকা, 12 জন অফিসারের গড় বেতন 12,000 টাকা এবং বাকি কর্মীদের গড় বেতন 5,000 টাকা। তাহলে ওই অফিসে কর্মী সংখ্যা কত? ᱟᱪᱪᱷᱟ, ᱪᱮᱫ ᱢᱮᱱᱫᱟᱭ? ᱡᱮ ᱚᱯᱷᱤᱥᱟᱨ ᱮᱵᱚᱝ ᱠᱚᱨᱢᱤᱫᱮᱨ, ᱚᱯᱷᱤᱥᱟᱨ ᱳ ᱠᱚᱨᱢᱤᱫᱮᱨ ᱥᱚᱠᱚᱞᱮᱨ ᱜᱚᱲ ᱵᱮᱛᱚᱱ 8,000᱾ ᱛᱟᱦᱞᱮ ᱥᱟᱱᱟᱢ ᱠᱚᱣᱟᱜ ᱡᱟᱦᱟᱸ ᱦᱩᱭᱩᱜ ᱠᱟᱱᱟ, ᱚᱱᱟ ᱫᱚ ᱦᱩᱭᱩᱜ ᱠᱟᱱᱟ 8,000 ᱴᱟᱠᱟ᱾ ᱜᱚᱲ ᱵᱮᱛᱚᱱ ᱦᱩᱭᱩᱜ ᱠᱟᱱᱟ 8,000 ᱴᱟᱠᱟ᱾ ᱟᱨ ᱪᱮᱫ ᱢᱮᱱ ᱠᱟᱫᱟ? 12 ᱡᱚᱱ ᱚᱯᱷᱤᱥᱟᱨ, ᱛᱟᱦᱞᱮ ᱚᱯᱷᱤᱥᱟᱨ ᱨᱮᱱᱟᱜ ᱜᱚᱲ ᱵᱮᱛᱚᱱ ᱛᱤᱱᱟᱹᱜ ᱠᱟᱱᱟ? 12,000 ᱴᱟᱠᱟ᱾ ᱛᱟᱦᱞᱮ ᱚᱯᱷᱤᱥᱟᱨ ᱨᱮᱱᱟᱜ ᱜᱚᱲ ᱵᱮᱛᱚᱱ ᱢᱮᱱᱟᱜ ᱟᱠᱟᱫᱟ 12,000 ᱴᱟᱠᱟ᱾ ᱟᱨ ᱛᱤᱱᱟᱹᱜ ᱡᱚᱱ ᱢᱮᱱᱟᱜ ᱟᱠᱟᱫ ᱠᱚᱣᱟ? 12 ᱡᱚᱱ᱾ ᱛᱟᱦᱞᱮ 12 ᱡᱚᱱ ᱚᱯᱷᱤᱥᱟᱨ ᱢᱮᱱᱟᱜ ᱟᱠᱟᱫ᱾ ᱟᱨ ᱠᱚᱨᱢᱤ ᱥᱚᱝᱠᱷᱟ, ᱢᱟᱱᱮ ᱟᱫᱟᱨᱥ ᱠᱚᱨᱢᱤ ᱛᱤᱱᱟᱹᱜ ᱢᱮᱱᱟᱜ ᱟᱠᱟᱫ ᱠᱚᱣᱟ? ᱟᱪᱪᱷᱟ, ᱵᱟᱠᱤ ᱠᱚᱨᱢᱤᱫᱮᱨ ᱜᱚᱲ ᱵᱮᱛᱚᱱ, ᱛᱟᱦᱞᱮ ᱩᱱᱠᱩᱣᱟᱜ ᱫᱚ ᱪᱮᱫ ᱢᱮᱱᱟᱜ ᱟᱠᱟᱫᱟ? ᱜᱚᱲ ᱵᱮᱛᱚᱱ ᱮᱢ ᱢᱮᱱᱟᱜ ᱟᱠᱟᱫᱟ ᱛᱤᱱᱟᱹᱜ? 5,000 ᱴᱟᱠᱟ᱾ ᱠᱚᱨᱢᱤ ᱥᱚᱝᱠᱷᱟ ᱮᱢ ᱢᱮᱱᱟᱜ ᱟᱠᱟᱫᱟ? ᱵᱟᱹᱱᱩᱜ ᱟᱠᱟᱫ ᱜᱮᱭᱟ᱾ ᱛᱟᱦᱞᱮ ᱮᱨᱯᱚᱨᱮ ᱵᱚᱱ ᱪᱤᱠᱟᱹᱭᱟ? ᱡᱟᱦᱟᱸ ᱵᱮᱥᱤ ᱢᱮᱱᱟᱜ ᱟᱠᱟᱫᱟ, ᱢᱟᱱᱮ 12,000 ᱢᱟᱭᱱᱟᱥ 8,000 ᱥᱚᱢᱟᱱ ᱛᱤᱱᱟᱹᱜ ᱦᱩᱭᱩᱜ ᱠᱟᱱᱟ? 4,000᱾ ᱛᱟᱨᱯᱚᱨᱮ 8,000 ᱠᱷᱚᱱᱟᱜ ᱢᱟᱭᱱᱟᱥᱚᱜᱼᱟ ᱛᱤᱱᱟᱹᱜ? 5,000᱾ ᱛᱟᱦᱞᱮ 8,000 ᱢᱟᱭᱱᱟᱥ 3,000᱾ ᱢᱟᱱᱮ ᱦᱩᱭᱩᱜ ᱠᱟᱱᱟ 3,000᱾ ᱮᱨᱯᱚᱨᱮ ᱚᱱᱩᱯᱟᱛ ᱵᱚᱱ ᱠᱚᱨᱟᱣᱟ᱾ ᱛᱟᱦᱞᱮ ᱚᱱᱩᱯᱟᱛ ᱢᱟᱱᱮ 0 0 0, ᱱᱤᱛᱚᱜ ᱦᱚᱸ 0 0 0 ᱠᱮᱱᱥᱮᱞ᱾ ᱛᱟᱦᱞᱮ 3 ᱚᱱᱩᱯᱟᱛ 4 ᱛᱤᱱᱟᱹᱜ ᱦᱩᱭᱱᱟ? ᱠᱟᱴᱟᱠᱟᱴᱤ ᱞᱮᱠᱷᱟᱱ ᱵᱚᱱ ᱛᱤᱱᱟᱹᱜ ᱦᱩᱭᱱᱟ ᱱᱚᱰᱮ? 3 ᱚᱱᱩᱯᱟᱛ 4᱾ ᱴᱷᱤᱠ ᱜᱮᱭᱟ᱾ ᱛᱟᱦᱞᱮ ᱚᱯᱷᱤᱥᱟᱨ ᱡᱩᱫᱤ 3 ᱤᱭᱩᱱᱤᱴ ᱢᱮᱱᱟᱜ ᱠᱚᱣᱟ, ᱛᱟᱦᱞᱮ ᱵᱟᱹᱠᱤ ᱠᱚᱨᱢᱤ ᱢᱮᱱᱟᱜ ᱟᱠᱟᱫ ᱠᱚᱣᱟ 4 ᱤᱭᱩᱱᱤᱴ᱾ ᱟᱪᱪᱷᱟ, ᱱᱚᱰᱮ ᱧᱮᱞ ᱛᱟᱵᱚᱱ ᱯᱮ, 3 ᱤᱭᱩᱱᱤᱴ ᱡᱟᱭᱜᱟ ᱨᱮ ᱚᱯᱷᱤᱥᱟᱨ ᱨᱮᱱᱟᱜ ᱥᱚᱝᱠᱷᱟ ᱮᱢ ᱢᱮᱱᱟᱜ ᱟᱠᱟᱫ, ᱛᱤᱱᱟᱹᱜ ᱢᱮᱱᱟᱜ ᱟᱠᱟᱫ ᱠᱚᱣᱟ ᱚᱯᱷᱤᱥᱟᱨ? 12 ᱡᱚᱱ᱾ ᱛᱟᱦᱞᱮ 3 ᱤᱭᱩᱱᱤᱴ ᱥᱚᱢᱟᱱ ᱛᱤᱱᱟᱹᱜ ᱠᱚ ᱦᱩᱭᱩᱜᱼᱟ? 12 ᱡᱚᱱ᱾ ᱛᱟᱦᱞᱮ 1 1 ᱤᱭᱩᱱᱤᱴ ᱛᱤᱱᱟᱹᱜ ᱦᱩᱭᱩᱜ ᱠᱟᱱᱟ? 1 1 ᱤᱭᱩᱱᱤᱴ 3 4 12, ᱢᱟᱱᱮ 1 1 ᱤᱭᱩᱱᱤᱴ ᱠᱚ ᱦᱩᱭᱩᱜ ᱠᱟᱱᱟ ᱛᱤᱱᱟᱹᱜ? ᱪᱟᱨ ᱡᱚᱱ᱾ ᱵᱩᱡᱷᱟᱹᱣ ᱧᱟᱢ ᱠᱟᱱᱟ ᱥᱮ ᱵᱟᱝ? ᱞᱟᱹᱭ ᱛᱟᱵᱚᱱ ᱯᱮ ᱦᱟᱸᱜ᱾ ᱵᱩᱡᱷᱟᱹᱣ ᱜᱮ᱾ ᱟᱪᱪᱷᱟ, ᱪᱮᱫ ᱢᱮᱱ ᱠᱟᱱᱟ ᱡᱮ ᱚᱯᱷᱤᱥᱮ ᱠᱚᱨᱢᱤ ᱥᱚᱝᱠᱷᱟ, ᱛᱟᱦᱞᱮ ᱚᱯᱷᱤᱥᱮ ᱠᱚᱨᱢᱤ ᱥᱚᱝᱠᱷᱟ ᱢᱟᱱᱮ ᱛᱚ ᱚᱯᱷᱤᱥᱟᱨ ᱯᱞᱟᱥ ᱠᱚᱨᱢᱤ, ᱥᱟᱱᱟᱢ ᱜᱮᱛᱚ ᱠᱚᱨᱢᱤ ᱠᱟᱱᱟ ᱠᱚ᱾ ᱚᱯᱷᱤᱥ, ᱱᱚᱜᱼᱚᱭ ᱯᱨᱚᱥᱱᱚ ᱧᱮᱞ ᱢᱮ ᱦᱟᱸᱜ, ᱡᱮ 12 ᱡᱚᱱ, ᱟᱪᱪᱷᱟ, একটি অফিসে অফিসার এবং কর্মীদের সকলের গড় বেতন 8,000 টাকা। 12 জন অফিসার গড় বেতন, বাকি কর্মীদের, মানে টোটাল ᱠᱚᱨᱢᱤ ᱡᱩᱫᱤ ᱵᱚᱱ ᱢᱮᱱᱟ ᱡᱮ, ᱪᱮᱫ ᱢᱮᱱ ᱠᱟᱫᱟ ᱡᱮ ᱳᱭ ᱚᱯᱷᱤᱥᱮ ᱠᱚᱨᱢᱤ ᱥᱚᱝᱠᱷᱟ ᱠᱚᱛᱚ, ᱛᱟᱦᱞᱮ ᱚᱯᱷᱤᱥᱮ ᱠᱚᱨᱢᱤ ᱥᱚᱝᱠᱷᱟ ᱫᱚ ᱴᱳᱴᱟᱞ ᱵᱟᱱᱟᱨ ᱜᱮ ᱢᱮᱥᱟ ᱠᱟᱛᱮ ᱦᱩᱭᱩᱜ ᱠᱟᱱᱟ, ᱢᱟᱱᱮ ᱵᱟᱱᱟᱨ ᱜᱮ ᱢᱮᱥᱟ ᱠᱟᱛᱮ ᱦᱩᱭᱩᱜᱼᱟ ᱟᱨᱠᱤ, 3 ᱯᱞᱟᱥ 4᱾ ᱥᱩᱫᱷᱩ ᱢᱮᱱ ᱠᱮᱭᱟ ᱡᱮ ᱵᱟᱠᱤ ᱠᱚᱨᱢᱤ ᱥᱚᱝᱠᱷᱟ ᱡᱩᱫᱤ ᱢᱮᱱ ᱠᱮᱭᱟ, ᱛᱟᱦᱞᱮ ᱵᱟᱠᱤ ᱠᱚᱨᱢᱤ ᱥᱚᱝᱠᱷᱟ ᱫᱚ ᱛᱤᱱᱟᱹᱜ ᱦᱩᱭ ᱠᱚᱜ ᱠᱮᱭᱟ? 4, ᱢᱟᱱᱮ 4 ᱤᱭᱩᱱᱤᱴ ᱦᱩᱭᱩᱜ ᱠᱟᱱᱟ, ᱛᱟᱦᱞᱮ 4 ᱤᱱᱴᱩ 4 ᱢᱟᱱᱮ ᱵᱟᱠᱤ ᱠᱚᱨᱢᱤ ᱡᱩᱫᱤ ᱢᱮᱱ ᱠᱮᱭᱟ ᱡᱮ ᱛᱤᱱᱟᱹᱜ ᱠᱚ ᱢᱮᱱᱟᱜ ᱟᱠᱟᱫ ᱠᱚᱣᱟ, ᱛᱟᱦᱞᱮ ᱦᱩᱭᱩᱜ ᱠᱟᱱᱟ ᱠᱚ 16 ᱡᱚᱱ᱾ ᱠᱤᱱᱛᱩ ᱪᱮᱫ ᱢᱮᱱ ᱠᱟᱫᱟ, ᱳᱭ ᱚᱯᱷᱤᱥᱮ ᱠᱚᱨᱢᱤ ᱥᱚᱝᱠᱷᱟ, ᱥᱟᱱᱟᱢ ᱜᱮᱛᱚ ᱮᱢᱯᱞᱚᱭᱤ, ᱛᱟᱦᱞᱮ ᱦᱩᱭᱩᱜ ᱠᱟᱱᱟ ᱠᱚ ᱡᱮ 3 ᱤᱭᱩᱱᱤᱴ ᱯᱞᱟᱥ 4 ᱤᱭᱩᱱᱤᱴ ᱥᱚᱢᱟᱱ ᱛᱤᱱᱟᱹᱜ ᱦᱩᱭᱩᱜ ᱠᱟᱱᱟ? 7 ᱤᱭᱩᱱᱤᱴ᱾ ᱟᱨ 1 ᱤᱭᱩᱱᱤᱴ ᱢᱟᱱᱮ ᱠᱚ ᱦᱩᱭᱩᱜ ᱠᱟᱱᱟ ᱪᱟᱨ ᱡᱚᱱ᱾ ᱛᱟᱦᱞᱮ 1 ᱤᱭᱩᱱᱤᱴ ᱦᱩᱭᱩᱜ ᱠᱟᱱᱟ ᱠᱚ ᱪᱟᱨ ᱡᱚᱱ᱾ ᱛᱟᱦᱞᱮ 7 ᱤᱭᱩᱱᱤᱴ, 7 ᱤᱱᱴᱩ 4 ᱢᱟᱱᱮ 4 7ᱛᱮ ᱴᱳᱴᱟᱞ ᱠᱚᱨᱢᱤ ᱥᱚᱝᱠᱷᱟ ᱠᱚ ᱦᱩᱭᱩᱜ ᱠᱟᱱᱟ 28 ᱡᱚᱱ᱾ ᱵᱩᱡᱷᱟᱹᱣ ᱧᱟᱢ ᱠᱟᱱᱟ ᱥᱮ ᱵᱟᱝ? ᱞᱟᱹᱭ ᱛᱟᱵᱚᱱ ᱯᱮ ᱦᱟᱸᱜ᱾ ᱟᱪᱪᱷᱟ, ᱱᱚᱣᱟᱴᱟᱜ ᱠᱚᱨᱟᱣ ᱠᱟᱛᱮ ᱞᱟᱹᱭ ᱛᱟᱵᱚᱱ ᱯᱮ যে একটি অফিসে অফিসার এবং কর্মীদের সকলের বেতনের গড় 8,000 টাকা, সাতজন অফিসারের গড় বেতন 12,000 টাকা এবং বাকি কর্মীদের গড় বেতন 6,000 টাকা হলে ওই অফিসে মোট কতজন কর্মী আছে? ᱛᱤᱱᱟᱹᱜ ᱠᱚ ᱦᱩᱭᱱᱟ? 21᱾ ᱟᱪᱪᱷᱟ, ᱛᱟᱦᱞᱮ ᱜᱚᱲ ᱵᱮᱛᱚᱱ ᱢᱮᱱᱟᱜ ᱟᱠᱟᱫᱟ 8,000, 12 ᱡᱚᱱ ᱢᱮᱱᱟᱜ ᱟᱠᱟᱫ ᱠᱚᱣᱟ ᱠᱚᱨᱢᱤ, ᱛᱟᱦᱞᱮ 12 ᱡᱚᱱ ᱞᱟᱛᱟᱨ ᱨᱤᱧ ᱚᱞ, ᱥᱚᱨᱤ, ᱥᱟᱛ ᱡᱚᱱ ᱚᱯᱷᱤᱥᱟᱨ, ᱚᱱᱟ ᱚᱯᱷᱤᱥᱟᱨ ᱠᱚ ᱦᱩᱭᱩᱜ ᱠᱟᱱᱟ ᱛᱤᱱᱟᱹᱜ? ᱥᱟᱛ ᱡᱚᱱ᱾ ᱚᱯᱷᱤᱥᱟᱨ ᱨᱮᱱᱟᱜ ᱜᱚᱲ ᱵᱮᱛᱚᱱ ᱮᱢ ᱢᱮᱱᱟᱜ ᱟᱠᱟᱫᱟ ᱛᱤᱱᱟᱹᱜ? 12,000 ᱴᱟᱠᱟ᱾ ᱵᱟᱠᱤ ᱠᱚᱨᱢᱤᱫᱮᱨ ᱜᱚᱲ ᱵᱮᱛᱚᱱ ᱢᱮᱱᱟᱜ ᱟᱠᱟᱫᱟ 6,000 ᱴᱟᱠᱟ, ᱢᱟᱱᱮ ᱵᱟᱠᱤ ᱫᱚᱠᱚ ᱦᱩᱭᱩᱜ ᱠᱟᱱᱟ 6,000᱾ ᱛᱟᱦᱞᱮ 12,000 ᱢᱟᱭᱱᱟᱥ 8,000, ᱢᱟᱱᱮ ᱦᱩᱭᱩᱜ ᱠᱟᱱᱟ ᱠᱚ 4,000, ᱟᱨ 8,000 ᱢᱟᱭᱱᱟᱥ 6,000, ᱢᱟᱱᱮ 2,000᱾ ᱡᱟᱦᱟᱱᱟᱜ ᱵᱷᱩᱞᱚᱜ ᱠᱟᱱ ᱠᱷᱟᱱ ᱱᱟᱥᱮ ᱞᱟᱹᱭ ᱛᱟᱵᱚᱱ ᱯᱮ ᱦᱟᱸᱜ᱾ ᱴᱷᱤᱠ ᱜᱮᱭᱟ᱾ ᱚ, 2 ᱮᱠᱮ 2 ᱟᱨ 2 ᱫᱩᱜᱩᱱᱮ 4᱾ ᱛᱟᱦᱞᱮ 1 ᱤᱭᱩᱱᱤᱴ ᱦᱩᱭᱩᱜ ᱠᱟᱱᱟ ᱛᱤᱱᱟᱹᱜ? 1 ᱤᱭᱩᱱᱤᱴ ᱦᱩᱭᱩᱜ ᱠᱟᱱᱟ 7᱾ ᱛᱟᱦᱞᱮ ᱴᱳᱴᱟᱞ ᱢᱳᱴ ᱠᱚᱨᱢᱤ ᱥᱚᱝᱠᱷᱟ ᱢᱟᱱᱮ 1 ᱟᱨ 2 ᱢᱤᱞᱟᱹᱣ ᱠᱟᱛᱮ ᱛᱤᱱᱟᱹᱜ ᱦᱩᱭᱩᱜ ᱠᱟᱱᱟ? 3 ᱤᱭᱩᱱᱤᱴ᱾ ᱛᱟᱦᱞᱮ 1 ᱤᱭᱩᱱᱤᱴ ᱡᱩᱫᱤ 7 ᱦᱩᱭᱩᱜᱼᱟ, ᱛᱟᱦᱞᱮ 3 ᱤᱭᱩᱱᱤᱴ ᱢᱟᱱᱮ 3 ᱤᱱᱴᱩ 7 ᱢᱟᱱᱮ 3 7 21 ᱡᱚᱱ᱾ ᱴᱷᱤᱠ ᱜᱮᱭᱟ? রামের খরচ ও সঞ্চয়ের অনুপাত। ᱚᱠᱚᱭ ᱥᱮᱫ ᱠᱷᱚᱱᱟᱜ ᱟᱣᱟᱡᱽ ᱦᱤᱡᱩᱜ ᱠᱟᱱᱟ, ᱥᱮ ᱢᱤᱭᱩᱴ ᱛᱟᱵᱚᱱ ᱯᱮ᱾ রামের খরচ ও সঞ্চয়ের অনুপাত 3:1। রামের আয় 20% বৃদ্ধি পেলে খরচ 12% বৃদ্ধি পায়, তাহলে বর্তমান তার সঞ্চয় বৃদ্ধি বা হ্রাস পেল নির্ণয় করো। ᱥᱚᱵ ᱥᱚᱢᱚᱭ ᱢᱤᱰᱤᱞ ᱨᱮᱫᱚ ᱵᱚᱱ ᱚᱞᱟ ᱟᱭ, ᱪᱮᱛᱟᱱ ᱨᱮ ᱡᱮᱠᱳᱱᱳ ᱥᱚᱧᱪᱚᱭ ᱤᱭᱟᱹ ᱠᱷᱚᱨᱚᱪ, ᱱᱚᱣᱟ ᱥᱮᱱ ᱫᱚ ᱠᱷᱚᱨᱚᱪ, ᱤᱭᱟᱹ ᱱᱤᱭᱟᱹ ᱥᱮᱱ ᱫᱚ ᱥᱚᱧᱪᱚᱭ ᱵᱚᱱ ᱚᱞᱟ᱾ ᱴᱷᱤᱠ ᱜᱮᱭᱟ, ᱪᱮᱫ ᱢᱮᱱ ᱠᱟᱫᱟᱭ? ᱡᱮ ᱟᱭ 20% ᱵᱨᱤᱫᱫᱷᱤ ᱠᱟᱱᱟ᱾ ᱵᱩᱡᱷᱟᱹᱣ ᱧᱟᱢ ᱠᱟᱱᱟ? ᱢᱟᱡᱷᱠᱷᱟᱱ ᱨᱮᱫᱚ ᱟᱭ ᱵᱚᱱ ᱚᱞᱟ, ᱱᱚᱛᱮ ᱞᱮᱸᱜᱟ ᱥᱟᱭᱤᱰ ᱥᱮᱱ ᱠᱷᱚᱱ ᱥᱚᱧᱪᱚᱭ ᱤᱭᱟᱹ ᱠᱷᱚᱨᱚᱪ, ᱢᱟᱱᱮ ᱱᱤᱭᱟᱹ ᱥᱟᱭᱤᱰ ᱥᱚᱧᱪᱚᱭ ᱤᱭᱟᱹ ᱠᱷᱚᱨᱚᱪ, ᱡᱟᱦᱟᱸᱴᱟᱜ ᱜᱮ ᱢᱤᱫᱴᱮᱱ ᱵᱚᱱ ᱚᱞ ᱞᱮᱠᱷᱟᱱ ᱦᱚᱸ ᱜᱟᱱᱚᱜ ᱜᱮᱭᱟ᱾ ᱛᱟᱦᱚᱞᱮ ᱪᱮᱫ ᱢᱮᱱ ᱠᱟᱫᱟ? ᱟᱭ 20%, ᱛᱟᱦᱞᱮ ᱟᱭ ᱵᱟᱲᱦᱟᱣ ᱟᱠᱟᱱᱟ, ᱢᱟᱱᱮ 20% ᱵᱟᱲᱦᱟᱣ ᱟᱠᱟᱱᱟ, ᱥᱩᱫᱷᱩ 20 ᱜᱤᱧ ᱚᱞ ᱮᱫᱟ᱾ ᱠᱷᱚᱨᱚᱪ ᱪᱮᱫ ᱢᱮᱱᱫᱟ? 12%᱾ ᱠᱷᱚᱨᱚᱪ, ᱛᱟᱦᱞᱮ ᱠᱷᱚᱨᱚᱪ ᱱᱚᱛᱮ ᱫᱚ ᱦᱩᱭᱩᱜ ᱠᱟᱱᱟ ᱠᱷᱚᱨᱚᱪ, 12% ᱵᱨᱤᱫᱫᱷᱤ ᱠᱟᱱᱟ, ᱢᱟᱱᱮ ᱦᱩᱭᱩᱜ ᱠᱟᱱᱟ ᱱᱚᱛᱮ ᱫᱚ ᱯᱞᱟᱥ 12᱾ ᱟᱪᱪᱷᱟ, ᱚᱱᱩᱯᱟᱛ ᱪᱮᱫ ᱢᱮᱱᱟᱜ ᱟᱠᱟᱫᱟ? ᱠᱷᱚᱨᱚᱪ ᱟᱨ ᱥᱚᱧᱪᱚᱭ ᱨᱮᱱᱟᱜ ᱚᱱᱩᱯᱟᱛ ᱢᱮᱱᱟᱜ ᱟᱠᱟᱫᱟ᱾ ᱛᱟᱦᱞᱮ ᱠᱷᱚᱨᱚᱪ, ᱡᱮᱦᱮᱛᱩ ᱠᱷᱚᱨᱚᱪ ᱱᱮᱭ, ᱛᱟᱦᱞᱮ ᱠᱷᱚᱨᱚᱪ ᱦᱩᱭᱩᱜ ᱠᱟᱱᱟ 3 ᱚᱱᱩᱯᱟᱛ ᱡᱩᱫᱤ ᱦᱩᱭᱩᱜᱼᱟ, ᱛᱟᱦᱞᱮ ᱥᱚᱧᱪᱚᱭ ᱦᱩᱭᱩᱜᱼᱟ 1 ᱚᱱᱩᱯᱟᱛ᱾ ᱛᱟᱦᱞᱮ ᱪᱮᱫ ᱵᱚᱱ ᱵᱟᱲᱟᱭᱟ? ᱡᱮ ᱱᱚᱰᱮ ᱡᱟᱦᱟᱸᱴᱟᱜ ᱵᱮᱥᱤ ᱢᱮᱱᱟᱜ ᱟᱠᱟᱫᱟ, ᱛᱟᱦᱞᱮ 20 ᱠᱷᱚᱱᱟᱜ 12, 20 ᱠᱷᱚᱱᱟᱜ 12 ᱵᱚᱱ ᱢᱟᱭᱱᱟᱥ ᱞᱮᱠᱷᱟᱱ ᱛᱤᱱᱟᱹᱜ ᱦᱩᱭᱩᱜ ᱠᱟᱱᱟ? 12 ᱵᱚᱱ ᱢᱟᱭᱱᱟᱥ ᱞᱮᱠᱷᱟᱱ 8 ᱦᱩᱭᱩᱜᱼᱟ᱾ ᱛᱟᱦᱞᱮ 1 ᱤᱭᱩᱱᱤᱴ ᱦᱩᱭᱩᱜ ᱠᱟᱱᱟ ᱛᱤᱱᱟᱹᱜ? 1 ᱤᱭᱩᱱᱤᱴ ᱦᱩᱭᱩᱜ ᱠᱟᱱᱟ 8᱾ ᱛᱟᱦᱞᱮ 3 ᱤᱭᱩᱱᱤᱴ ᱦᱩᱭᱩᱜᱼᱟ ᱛᱤᱱᱟᱹᱜ? 1 ᱤᱭᱩᱱᱤᱴ ᱡᱩᱫᱤ 8 ᱦᱩᱭᱩᱜᱼᱟ, ᱛᱟᱦᱞᱮ 3 8 ᱦᱩᱭᱩᱜᱼᱟ 24᱾ ᱛᱟᱦᱞᱮ ᱱᱚᱛᱮ ᱫᱚ ᱦᱩᱭᱩᱜ ᱠᱟᱱᱟ ᱠᱷᱚᱨᱚᱪ, ᱟᱨ ᱱᱤᱭᱟᱹ ᱫᱚ ᱛᱟᱦᱞᱮ ᱥᱚᱧᱪᱚᱭ ᱦᱩᱭᱩᱜᱼᱟ᱾ ᱛᱟᱦᱞᱮ ᱪᱮᱫ ᱵᱚᱱ ᱵᱟᱲᱟᱭᱟ? ᱡᱮ ᱡᱟᱦᱟᱸ ᱢᱤᱰᱤᱞ ᱟᱜ ᱠᱷᱚᱱᱟᱜ ᱱᱚᱣᱟ ᱡᱮᱦᱮᱛᱩ ᱵᱚᱱ ᱢᱟᱭᱱᱟᱥ ᱟᱠᱟᱫᱟ, ᱛᱟᱦᱞᱮ ᱱᱚᱛᱮ ᱠᱷᱚᱱᱟᱜ ᱡᱚᱠᱷᱚᱱ ᱵᱚᱱ, ᱱᱚᱣᱟ ᱡᱮᱢᱚᱱ ᱢᱤᱰᱤᱞ ᱟᱜ ᱠᱷᱚᱱᱟᱜ ᱚᱠᱟᱴᱟᱜ ᱵᱚᱱ ᱢᱟᱭᱱᱟᱥ ᱟᱠᱟᱫᱟ? 12᱾ ᱛᱟᱦᱞᱮ ᱢᱤᱰᱤᱞ ᱟᱜ ᱠᱟᱱᱟ ᱢᱟᱨᱟᱝ, ᱛᱟᱦᱞᱮ ᱛᱟᱦᱞᱮ ᱥᱚᱧᱪᱚᱭ ᱠᱷᱚᱱᱟᱜ ᱱᱤᱥᱪᱚᱭ ᱱᱚᱣᱟ ᱫᱚ ᱦᱩᱰᱤᱧᱚᱜᱼᱟ, ᱢᱟᱱᱮ ᱥᱚᱧᱪᱚᱭ ᱠᱷᱚᱱᱟᱜ ᱱᱚᱣᱟ 20 ᱫᱚ ᱠᱚᱢᱚᱜᱼᱟ᱾ ᱛᱟᱦᱞᱮ ᱛᱤᱱᱟᱹᱜ ᱠᱷᱚᱱᱟᱜ ᱵᱚᱱ ᱢᱟᱭᱱᱟᱥ ᱞᱮᱠᱷᱟᱱ 24 ᱦᱤᱡᱩᱜᱼᱟ? ᱛᱤᱱᱟᱹᱜ ᱠᱷᱚᱱᱟᱜ 20 ᱵᱚᱱ ᱢᱟᱭᱱᱟᱥ ᱞᱮᱠᱷᱟᱱ 24 ᱦᱤᱡᱩᱜᱼᱟ? ᱢᱟᱱᱮ 24 ᱟᱨ 20 ᱵᱚᱱ ᱡᱳᱜᱽ ᱠᱟᱜ ᱞᱮᱠᱷᱟᱱ ᱵᱚᱱ ᱧᱟᱢᱟ ᱛᱤᱱᱟᱹᱜ? 44%᱾ ᱛᱟᱦᱞᱮ ᱥᱚᱧᱪᱚᱭ ᱛᱤᱱᱟᱹᱜ ᱜᱟᱱ ᱵᱟᱲᱦᱟᱣ ᱟᱠᱟᱱᱟ? ᱥᱚᱧᱪᱚᱭ ᱵᱟᱲᱦᱟᱣ ᱟᱠᱟᱱᱟ 44%᱾ ᱵᱩᱡᱷᱟᱹᱣ ᱧᱟᱢ ᱠᱟᱱᱟ ᱥᱮ ᱵᱟᱝ? ᱞᱟᱹᱭ ᱛᱟᱵᱚᱱ ᱯᱮ ᱦᱟᱸᱜ᱾ ᱦᱳᱭ ᱜᱚᱢᱠᱮ᱾ ᱵᱩᱡᱷᱟᱹᱣ ᱠᱟᱱᱟ᱾ ᱟᱪᱪᱷᱟ, ᱱᱚᱣᱟᱴᱟᱜ ᱞᱟᱹᱭ ᱠᱚᱨᱟᱣ ᱠᱟᱛᱮ ᱞᱟᱹᱭ ᱛᱟᱵᱚᱱ ᱯᱮ ᱡᱮ এক ব্যক্তির খরচ এবং সঞ্চয়ের অনুপাত 3:1, তার আয় 10% বৃদ্ধি পেল এবং খরচও 20% বৃদ্ধি পেল, তাহলে সঞ্চয়ের বৃদ্ধি বা হ্রাসের হার কত? ᱛᱟᱦᱞᱮ ᱟᱭ ᱢᱮᱱᱟᱜ ᱟᱠᱟᱫᱟ, ᱚᱱᱟ ᱫᱚ ᱦᱩᱭᱩᱜ ᱠᱟᱱᱟ 10% ᱵᱨᱤᱫᱫᱷᱤ, ᱢᱟᱱᱮ ᱟᱭ ᱦᱩᱭᱩᱜ ᱠᱟᱱᱟ ᱯᱞᱟᱥ 10᱾ ᱠᱷᱚᱨᱚᱪ ᱢᱮᱱ ᱠᱟᱫᱟ, ᱛᱟᱦᱞᱮ ᱠᱷᱚᱨᱚᱪ ᱦᱩᱭᱩᱜ ᱠᱟᱱᱟ ᱛᱤᱱᱟᱹᱜ? 20% ᱵᱨᱤᱫᱫᱷᱤ, ᱢᱟᱱᱮ ᱯᱞᱟᱥ 20᱾ ᱟᱪᱪᱷᱟ, ᱚᱱᱩᱯᱟᱛ ᱛᱤᱱᱟᱹᱜ ᱢᱮᱱᱟᱜ ᱟᱠᱟᱫᱟ? ᱱᱚᱣᱟ ᱦᱚᱸ 3:1 ᱜᱮ ᱢᱮᱱᱟᱜ ᱟᱠᱟᱫᱟ᱾ ᱛᱟᱦᱞᱮ 3:1᱾ ᱜᱚᱝᱠᱮ, 20% ᱦᱨᱟᱥ᱾ 20%᱾ ᱟᱪᱪᱷᱟ, 20%᱾ ᱛᱟᱦᱞᱮ ᱪᱮᱫ ᱵᱚᱱ ᱵᱟᱲᱟᱭᱟ ᱡᱮ 20 ᱢᱟᱭᱱᱟᱥ 10 ᱢᱟᱱᱮ ᱦᱩᱭᱩᱜ ᱠᱟᱱᱟ 10, 20 ᱢᱟᱭᱱᱟᱥ 10 ᱢᱟᱱᱮ ᱦᱩᱭᱩᱜ ᱠᱟᱱᱟ 10᱾ ᱛᱟᱦᱞᱮ 1 ᱤᱭᱩᱱᱤᱴ ᱦᱩᱭᱩᱜ ᱠᱟᱱᱟ, 1 ᱤᱭᱩᱱᱤᱴ ᱦᱩᱭᱩᱜ ᱠᱟᱱᱟ 10, ᱛᱟᱦᱞᱮ 3 ᱤᱭᱩᱱᱤᱴ ᱦᱩᱭᱩᱜᱼᱟ 30᱾ 30᱾ ᱟᱪᱪᱷᱟ, ᱱᱚᱣᱟᱴᱟᱜ ᱠᱷᱚᱱᱟᱜ ᱱᱚᱣᱟ ᱵᱚᱱ ᱪᱤᱠᱟᱹ ᱠᱮᱫᱟ? ᱢᱟᱭᱱᱟᱥ ᱠᱮᱫᱟ ᱵᱚᱱ᱾ ᱮᱨᱯᱚᱨᱮ ᱫᱚ ᱪᱮᱫ ᱦᱩᱭᱩᱜᱼᱟ? ᱡᱮ ᱚᱠᱟᱴᱟᱜ ᱠᱷᱚᱱᱟᱜ ᱚᱠᱟᱴᱟᱜ ᱵᱚᱱ ᱢᱟᱭᱱᱟᱥᱟ? ᱛᱟᱦᱞᱮ 10 ᱠᱷᱚᱱᱟᱜ ᱱᱤᱭᱟᱹᱴᱟᱜ ᱢᱟᱭᱱᱟᱥ ᱦᱩᱭᱩᱜᱼᱟ, ᱫᱮᱱ ᱛᱤᱱᱟᱹᱜ ᱦᱩᱭᱩᱜ ᱪᱟᱹᱦᱤ? 30᱾ ᱴᱷᱤᱠ ᱛᱚ? ᱛᱟᱦᱞᱮ 10 ᱠᱷᱚᱱᱟᱜ ᱛᱤᱱᱟᱹᱜ ᱵᱚᱱ ᱢᱟᱭᱱᱟᱥ ᱞᱮᱠᱷᱟᱱ ᱛᱤᱱᱟᱹᱜ ᱦᱩᱭᱩᱜᱼᱟ? 30 ᱦᱩᱭᱩᱜᱼᱟ᱾ ᱛᱟᱦᱞᱮ ᱱᱚᱣᱟ ᱫᱚ ᱛᱤᱱᱟᱹᱜ ᱦᱩᱭᱩᱜᱼᱟ? ᱢᱟᱭᱱᱟᱥ 20᱾ ᱢᱟᱭᱱᱟᱥ 20᱾ ᱛᱟᱦᱞᱮ 10 ᱢᱟᱱᱮ 10 ᱢᱟᱭᱱᱟᱥ ᱢᱟᱭᱱᱟᱥ 20 ᱥᱚᱢᱟᱱ ᱛᱤᱱᱟᱹᱜ ᱦᱩᱭᱩᱜᱼᱟ? 30᱾ ᱛᱟᱦᱚᱞᱮ 20% ᱪᱤᱠᱟᱹᱣ ᱠᱟᱱᱟ? 20% ᱦᱨᱟᱥ ᱟᱠᱟᱱᱟ᱾ ᱴᱷᱤᱠ ᱜᱮᱭᱟ? ᱦᱳᱭ ᱜᱚᱝᱠᱮ᱾ ᱪᱮᱫ ᱢᱮᱱᱫᱟᱭ ᱡᱮ এক ব্যক্তি মাসে 4000 টাকা রোজগার করেন, তার আয় 8% বৃদ্ধি পেল, কিন্তু খরচও 12% বৃদ্ধি পেল এবং সঞ্চয় 4% হ্রাস পেল, তাহলে বর্ধিত খরচ কত? ᱟᱪᱪᱷᱟ, ᱪᱮᱫ ᱵᱚᱱ ᱵᱟᱲᱟᱭᱟ ᱡᱮ ᱟᱭ ᱢᱮᱱᱟᱜ ᱟᱠᱟᱫᱟ 8% ᱵᱨᱤᱫᱽᱫᱷᱤᱜ ᱠᱟᱱᱟ, ᱛᱟᱦᱞᱮ ᱟᱭ 8%, ᱢᱟᱱᱮ ᱯᱞᱟᱥ ᱟᱭ, ᱯᱞᱟᱥ 8᱾ ᱠᱷᱚᱨᱚᱪ, ᱛᱟᱦᱞᱮ ᱠᱷᱚᱨᱚᱪ ᱱᱚᱛᱮ ᱵᱚᱱ ᱚᱞ ᱮᱫᱟ 12% ᱵᱨᱤᱫᱽᱫᱷᱤᱜ ᱠᱟᱱᱟ᱾ ᱟᱨ ᱥᱚᱧᱪᱚᱭ ᱪᱮᱫ ᱢᱮᱱ ᱠᱟᱫᱟ? 4% ᱦᱨᱟᱥᱚᱜ ᱠᱟᱱᱟ, ᱛᱟᱦᱞᱮ ᱢᱟᱭᱱᱟᱥ 4᱾ ᱮᱨᱯᱚᱨᱮ ᱵᱚᱱ ᱪᱤᱠᱟᱹᱭᱟ ᱡᱮ 12 ᱢᱟᱭᱱᱟᱥ 8 ᱥᱚᱢᱟᱱ ᱛᱤᱱᱟᱹᱜ ᱦᱩᱭᱩᱜ ᱠᱟᱱᱟ? 12 ᱢᱟᱭᱱᱟᱥ 8 ᱢᱟᱱᱮ 4᱾ ᱟᱨ 8 ᱢᱟᱭᱱᱟᱥ ᱢᱟᱭᱱᱟᱥ 4, 8 ᱢᱟᱭᱱᱟᱥ ᱢᱟᱭᱱᱟᱥ 4 ᱢᱟᱱᱮ ᱛᱤᱱᱟᱹᱜ ᱦᱩᱭᱩᱜ ᱠᱟᱱᱟ? ᱢᱟᱱᱮ 8 ᱢᱟᱭᱱᱟᱥ ᱢᱟᱭᱱᱟᱥ 4, ᱢᱟᱱᱮ ᱢᱟᱭᱱᱟᱥ ᱢᱟᱭᱱᱟᱥ ᱯᱞᱟᱥ, ᱢᱟᱱᱮ 8 ᱯᱞᱟᱥ 4 ᱢᱟᱱᱮ 12᱾ ᱛᱟᱦᱞᱮ ᱱᱤᱭᱟᱹ ᱫᱚ ᱦᱩᱭᱱᱟ ᱛᱤᱱᱟᱹᱜ? 12᱾ ᱟᱪᱪᱷᱟ, ᱚᱱᱩᱯᱟᱛ ᱡᱩᱫᱤ ᱵᱚᱱ ᱠᱚᱨᱟᱣᱟ, ᱛᱟᱦᱞᱮ ᱚᱱᱩᱯᱟᱛ ᱛᱤᱱᱟᱹᱜ ᱦᱩᱭᱩᱜ ᱠᱟᱱᱟ? 4 ᱛᱤᱱᱮ 12, 4 ᱮᱠᱮ 4, ᱢᱟᱱᱮ 1:4᱾ ᱴᱷᱤᱠ ᱜᱮᱭᱟ? ᱛᱟᱦᱞᱮ ᱴᱳᱴᱟᱞ ᱱᱚᱣᱟ ᱫᱚ ᱦᱩᱭᱩᱜ ᱠᱟᱱᱟ ᱠᱷᱚᱨᱚᱪ, ᱟᱨ ᱱᱚᱣᱟ ᱫᱚ ᱦᱩᱭᱩᱜ ᱠᱟᱱᱟ, ᱛᱟᱦᱞᱮ 3 ᱤᱭᱩᱱᱤᱴ ᱦᱩᱭᱩᱜ ᱠᱟᱱᱟ ᱠᱷᱚᱨᱚᱪ ᱟᱨ 1 ᱤᱭᱩᱱᱤᱴ ᱦᱩᱭᱩᱜ ᱠᱟᱱᱟ ᱥᱚᱧᱪᱚᱭ᱾ ᱛᱟᱦᱞᱮ ᱴᱳᱴᱟᱞ ᱟᱭ ᱛᱤᱱᱟᱹᱜ ᱦᱩᱭᱩᱜ ᱠᱟᱱᱟ? 3 ᱟᱨ 1 4᱾ ᱛᱟᱦᱞᱮ 4 ᱤᱭᱩᱱᱤᱴ ᱟᱭ, ᱠᱤᱱᱛᱩ ᱱᱚᱰᱮ ᱛᱤᱱᱟᱹᱜ ᱟᱭ ᱢᱮᱱᱟᱜ ᱟᱠᱟᱫᱟ? 4 ᱤᱭᱩᱱᱤᱴ ᱦᱩᱭᱩᱜ ᱠᱟᱱᱟ ᱛᱤᱱᱟᱹᱜ? 4000 ᱴᱟᱠᱟ᱾ ᱛᱟᱦᱞᱮ 1 1 ᱤᱭᱩᱱᱤᱴ ᱛᱤᱱᱟᱹᱜ ᱦᱩᱭᱩᱜᱼᱟ? 1 1 ᱤᱭᱩᱱᱤᱴ ᱦᱩᱭᱩᱜ ᱛᱟᱵᱚᱱᱟ 1000 ᱴᱟᱠᱟ᱾ ᱛᱟᱦᱞᱮ 3 ᱤᱭᱩᱱᱤᱴ ᱦᱩᱭᱩᱜᱼᱟ 3000 ᱴᱟᱠᱟ ᱟᱨ 1 ᱤᱭᱩᱱᱤᱴ ᱦᱩᱭᱩᱜᱼᱟ 1000 ᱴᱟᱠᱟ᱾ ᱛᱟᱦᱞᱮ ᱱᱚᱣᱟ ᱫᱚ ᱮᱠᱪᱩᱭᱮᱞᱤ, ᱛᱟᱦᱞᱮ ᱠᱷᱚᱨᱚᱪ ᱦᱩᱭᱩᱜ ᱠᱟᱱᱟ 3000 ᱴᱟᱠᱟ ᱟᱨ ᱥᱚᱧᱪᱚᱭ ᱦᱩᱭᱩᱜ ᱠᱟᱱᱟ 4000 ᱴᱟᱠᱟ᱾ ᱛᱟᱦᱞᱮ ᱪᱮᱫ ᱢᱮᱱ ᱠᱟᱫᱟ? ᱡᱮ ᱵᱚᱨᱫᱷᱤᱛᱚ ᱠᱚᱛᱚ ᱴᱟᱠᱟ, ᱵᱚᱨᱫᱷᱤᱛᱚ ᱠᱷᱚᱨᱚᱪ᱾ ᱛᱟᱦᱞᱮ ᱠᱷᱚᱨᱚᱪ ᱛᱤᱱᱟᱹᱜ ᱯᱟᱨᱥᱮᱱᱴ ᱵᱨᱤᱫᱽᱫᱷᱤ ᱠᱟᱱᱟ? 12%᱾ ᱠᱷᱚᱨᱚᱪ ᱛᱤᱱᱟᱹᱜ ᱯᱟᱨᱥᱮᱱᱴ ᱵᱨᱤᱫᱽᱫᱷᱤ ᱠᱟᱱᱟ? 12%᱾ ᱟᱪᱪᱷᱟ, 12% ᱵᱨᱤᱫᱽᱫᱷᱤ ᱠᱟᱱᱟ᱾ ᱟᱨ ᱠᱷᱚᱨᱚᱪ ᱯᱚᱨᱮ ᱛᱤᱱᱟᱹᱜ ᱢᱮᱱᱟᱜ ᱟᱠᱟᱫᱟ? 3000 ᱴᱟᱠᱟ᱾ ᱛᱟᱦᱞᱮ 3000 ᱴᱟᱠᱟ ᱡᱩᱫᱤ ᱮᱠᱪᱩᱭᱮᱞᱤ ᱛᱟᱦᱮᱸ ᱠᱟᱱᱟ, ᱛᱟᱦᱞᱮ 3000 ᱴᱟᱠᱟ ᱠᱷᱚᱱᱟᱜ ᱵᱚᱨᱫᱷᱤᱛᱚ ᱠᱷᱚᱨᱚᱪ ᱛᱤᱱᱟᱹᱜ ᱦᱩᱭᱩᱜᱼᱟ? ᱵᱚᱨᱫᱷᱤᱛᱚ ᱠᱷᱚᱨᱚᱪ ᱢᱟᱱᱮ ᱵᱟᱲᱦᱟᱣ ᱠᱟᱛᱮ ᱛᱤᱱᱟᱹᱜ ᱦᱩᱭᱩᱜᱼᱟ? ᱛᱟᱦᱞᱮ ᱛᱤᱱᱟᱹᱜ ᱦᱩᱭᱩᱜᱼᱟ? ᱛᱟᱦᱞᱮ 100 ᱠᱷᱚᱱᱟᱜ ᱛᱤᱱᱟᱹᱜ ᱦᱩᱭ ᱠᱟᱱᱟ? 112᱾ ᱯᱟᱨᱥᱮᱱᱴᱮᱡᱽ ᱨᱮᱛᱚ ᱚᱱᱠᱟ ᱜᱮᱵᱚᱱ ᱪᱮᱫ ᱠᱟᱫᱟ ᱡᱮ ᱯᱟᱨᱥᱮᱱᱴᱮᱡᱽ ᱢᱟᱱᱮ 100 ᱠᱷᱚᱱᱟᱜ ᱵᱟᱲᱦᱟᱣ ᱠᱟᱱᱟ ᱛᱤᱱᱟᱹᱜ, ᱚᱱᱟ ᱫᱚ ᱦᱩᱭ ᱠᱟᱱᱟ ᱪᱮᱛᱟᱱ ᱨᱮ᱾ ᱛᱟᱦᱞᱮ 100 ᱠᱷᱚᱱ 112 ᱠᱟᱴᱟᱠᱟᱴᱤ ᱠᱟᱜ ᱢᱟᱵᱚᱱ᱾ ᱛᱟᱦᱞᱮ ᱛᱤᱱᱟᱹᱜ ᱦᱩᱭᱩᱜ ᱠᱟᱱᱟ? 3 12 36, 3 ᱮᱠᱮ 3 ᱟᱨ ᱢᱤᱫᱴᱮᱱ 0᱾ ᱢᱟᱱᱮ ᱵᱚᱨᱫᱷᱤᱛᱚ ᱵᱮᱛᱚᱱ, ᱢᱟᱱᱮ ᱵᱚᱨᱫᱷᱤᱛᱚ ᱠᱷᱚᱨᱚᱪ ᱢᱟᱱᱮ ᱛᱤᱱᱟᱹᱜ ᱦᱩᱭᱩᱜ ᱠᱟᱱᱟ? 3360 ᱴᱟᱠᱟ᱾ ᱵᱩᱡᱷᱟᱹᱣ ᱧᱟᱢ ᱠᱟᱱᱟ ᱥᱮ ᱵᱟᱝ? ᱞᱟᱹᱭ ᱛᱟᱵᱚᱱ ᱯᱮ᱾ ᱱᱚᱝᱠᱟ ᱠᱟᱛᱮ ᱞᱟᱹᱭ ᱛᱟᱵᱚᱱ ᱯᱮ ᱡᱮ এক ব্যক্তির প্রাথমিক আয় 7200 টাকা, তার বেতন 20% বৃদ্ধি পেল, কিন্তু দ্রব্যমূল্যের বৃদ্ধির জন্য খরচ 30% বৃদ্ধি পেল এবং সঞ্চয় 6% হ্রাস পেল। তার বৃদ্ধিপ্রাপ্ত খরচ এবং হ্রাসপ্রাপ্ত সঞ্চয় নির্ণয় করো। ᱱᱚᱣᱟ ᱫᱚ ᱵᱟᱱᱟᱨ ᱜᱮ ᱩᱰᱩᱠ ᱤᱧ ᱠᱷᱚᱡ ᱠᱟᱱᱟ᱾ তার বেতন 20% বৃদ্ধি পেল। ᱛᱟᱦᱞᱮ ᱵᱮᱛᱚᱱ ᱦᱩᱭᱩᱜ ᱠᱟᱱᱟ 20% ᱵᱨᱤᱫᱽᱫᱷᱤᱜ ᱠᱟᱱᱟ᱾ ᱠᱷᱚᱨᱚᱪ ᱠᱷᱚᱨᱚᱪ ᱦᱚᱸ 30% ᱵᱨᱤᱫᱽᱫᱷᱤᱜ ᱠᱟᱱᱟ᱾ ᱟᱨ ᱪᱮᱫ ᱢᱮᱱ ᱠᱟᱫᱟᱭ? ᱡᱮ ᱥᱚᱧᱪᱚᱭ 6% ᱦᱨᱟᱥᱚᱜ ᱠᱟᱱᱟ᱾ ᱮᱨᱯᱚᱨᱮ ᱪᱮᱫ ᱦᱩᱭᱩᱜᱼᱟ? ᱡᱮ 30 ᱢᱟᱭᱱᱟᱥ 20 ᱢᱟᱱᱮ ᱦᱩᱭᱩᱜ ᱠᱟᱱᱟ 10᱾ ᱮᱨᱯᱚᱨᱮ ᱵᱚᱱ ᱪᱤᱠᱟᱹᱭᱟ ᱡᱮ ᱚᱱᱟ 20 ᱠᱷᱚᱱᱟᱜ ᱱᱚᱣᱟ ᱢᱟᱭᱱᱟᱥ ᱢᱟᱭᱱᱟᱥ 6, ᱢᱟᱱᱮ 20 ᱢᱟᱭᱱᱟᱥ ᱢᱟᱭᱱᱟᱥ 6, ᱛᱟᱦᱞᱮ 20 ᱢᱟᱭᱱᱟᱥ ᱢᱟᱭᱱᱟᱥ 6, ᱛᱟᱦᱞᱮ ᱢᱟᱭᱱᱟᱥ ᱢᱟᱭᱱᱟᱥ ᱪᱮᱫ ᱦᱩᱭᱩᱜ ᱠᱟᱱᱟ? ᱛᱟᱦᱞᱮ 20 ᱢᱟᱭᱱᱟᱥ ᱢᱟᱭᱱᱟᱥ ᱯᱞᱟᱥ 6, ᱢᱟᱱᱮ 20 ᱯᱞᱟᱥ 6 ᱢᱟᱱᱮ 26᱾ ᱛᱟᱦᱞᱮ ᱱᱤᱭᱟᱹ ᱫᱚ ᱛᱤᱱᱟᱹᱜ ᱦᱩᱭᱩᱜᱼᱟ? 26᱾ ᱜᱚᱝᱠᱮ, ᱢᱤᱫᱴᱮᱱ ᱯᱞᱟᱥ ᱟᱨ ᱢᱟᱭᱱᱟᱥ ᱨᱮᱱᱟᱜ ᱫᱚ? ᱚᱠᱟᱴᱟᱜ ᱯᱞᱟᱥ ᱟᱨ ᱢᱟᱭᱱᱟᱥ? ᱟᱪᱪᱷᱟ, ᱱᱚᱣᱟ ᱢᱟᱭᱱᱟᱥ 6᱾ 20 ᱛᱚ ᱮᱠᱪᱩᱭᱮᱞᱤ ᱱᱚᱣᱟ ᱟᱭ ᱫᱚ ᱪᱮᱫ ᱢᱮᱱ ᱠᱟᱫᱟᱭ? ᱵᱮᱛᱚᱱ, ᱢᱟᱱᱮ ᱟᱭ ᱛᱤᱱᱟᱹᱜ ᱯᱟᱨᱥᱮᱱᱴ? 20% ᱵᱨᱤᱫᱽᱫᱷᱤᱜ ᱠᱟᱱᱟ, ᱢᱟᱱᱮ ᱱᱚᱣᱟ ᱫᱚ ᱯᱞᱟᱥ ᱠᱟᱱᱟ᱾ ᱛᱟᱦᱞᱮ ᱱᱚᱣᱟ ᱫᱚ ᱯᱞᱟᱥ ᱫᱚ ᱯᱞᱟᱥ ᱜᱮ ᱛᱟᱦᱮᱱᱟ, ᱠᱳᱱᱳ ᱪᱤᱱᱦᱟᱹ ᱮᱢ ᱵᱟᱹᱱᱩᱜ ᱟᱠᱟᱫᱟ, ᱢᱟᱱᱮ ᱯᱞᱟᱥ ᱠᱟᱱ ᱜᱮᱭᱟ᱾ ᱠᱳᱱᱳ ᱪᱤᱱᱦᱟᱹ ᱮᱢ ᱵᱟᱹᱱᱩᱜᱼᱟ, ᱢᱟᱱᱮ ᱱᱚᱣᱟ ᱫᱚ ᱯᱞᱟᱥ ᱠᱟᱱ ᱜᱮᱭᱟ, ᱵᱩᱡᱽ ᱠᱮᱫᱟ? ᱟᱣᱟᱡᱽ ᱴᱷᱤᱠ ᱴᱷᱟᱠ ᱵᱟᱝ ᱦᱤᱡᱩᱜ ᱠᱟᱱᱟ, ᱱᱟᱥᱮᱱᱟᱜ ᱟᱨ ᱢᱤᱫ ᱫᱷᱟᱣ ᱞᱟᱹᱭ ᱢᱮ᱾ ᱦᱮᱞᱳ, ᱟᱣᱟᱡᱽ ᱱᱟᱥᱮᱱᱟᱜ ᱵᱟᱝ ᱦᱤᱡᱩᱜ ᱠᱟᱱ ᱛᱟᱢᱟ, ᱟᱨ ᱢᱤᱫ ᱫᱷᱟᱣ ᱢᱮᱱ ᱢᱮ ᱦᱟᱸᱜ᱾ 20 ᱠᱷᱚᱱ ᱢᱟᱭᱱᱟᱥ 20 ᱠᱷᱚᱱᱟᱜ ᱡᱮᱦᱮᱛᱩ ᱡᱟᱦᱟᱸᱴᱟᱜ ᱵᱮᱥᱤᱭᱟ, ᱚᱱᱟ ᱠᱷᱚᱱᱟᱜ 20 ᱫᱚᱵᱚᱱ ᱢᱟᱭᱱᱟᱥ ᱛᱟᱦᱮᱱᱟ, ᱟᱨ ᱡᱟᱦᱟᱸᱴᱟᱜ ᱠᱚᱢᱟ, ᱢᱟᱱᱮ 20 ᱠᱷᱚᱱᱟᱜ ᱡᱟᱦᱟᱸᱴᱟᱜ ᱠᱚᱢᱟ, ᱚᱱᱟᱴᱟᱜ ᱵᱚᱱ ᱢᱟᱭᱱᱟᱥᱟ᱾ ᱢᱟᱱᱮ ᱱᱚᱰᱮ 30 ᱠᱷᱚᱱᱟᱜ 20 ᱵᱚᱱ ᱢᱟᱭᱱᱟᱥ ᱠᱮᱫᱟ, ᱮᱨᱯᱚᱨᱮ ᱛᱟᱦᱞᱮ 20 ᱠᱷᱚᱱᱟᱜ ᱢᱟᱭᱱᱟᱥ 6 ᱵᱚᱱ ᱢᱟᱭᱱᱟᱥᱟ᱾ ᱛᱟᱦᱞᱮ ᱮᱠᱪᱩᱭᱮᱞᱤ ᱫᱚ 20 ᱪᱮᱫ, ᱢᱟᱱᱮ ᱯᱞᱟᱥ 20 ᱠᱟᱱᱟ ᱛᱚ, ᱛᱟᱦᱞᱮ 20 ᱠᱷᱚᱱᱟᱜ ᱡᱩᱫᱤ ᱢᱟᱭᱱᱟᱥ, ᱪᱮᱫ ᱦᱩᱭᱩᱜ ᱠᱟᱱᱟ? ᱢᱟᱭᱱᱟᱥ 6, ᱢᱟᱭᱱᱟᱥ ᱢᱟᱭᱱᱟᱥ 6᱾ ᱚᱱᱟ ᱠᱷᱟᱹᱛᱤᱨ ᱛᱮ ᱪᱮᱫ ᱦᱩᱭᱩᱜ ᱠᱟᱱᱟ ᱡᱮ ᱢᱟᱭᱱᱟᱥ ᱡᱮᱦᱮᱛᱩ ᱵᱟᱱᱟᱨ, ᱱᱚᱜᱼᱚᱭ ᱱᱚᱰᱮ ᱪᱮᱫ ᱢᱮᱱᱟᱜ ᱠᱟᱫᱟ? ᱢᱟᱭᱱᱟᱥ ᱟᱨ ᱢᱟᱭᱱᱟᱥ, ᱛᱟᱦᱞᱮ ᱢᱟᱭᱱᱟᱥ ᱢᱟᱭᱱᱟᱥ ᱡᱚᱠᱷᱚᱱ ᱜᱮ ᱜᱩᱱᱚᱜᱼᱟ, ᱛᱟᱦᱞᱮ ᱢᱟᱭᱱᱟᱥ ᱢᱟᱭᱱᱟᱥ ᱫᱚ ᱪᱮᱫ ᱦᱩᱭᱩᱜᱼᱟ? ᱢᱟᱭᱱᱟᱥ ᱟᱨ ᱢᱟᱭᱱᱟᱥ ᱜᱩᱱ ᱞᱮᱠᱷᱟᱱ ᱦᱩᱭᱩᱜᱼᱟ ᱯᱞᱟᱥ᱾ ᱛᱟᱦᱞᱮ 20 ᱯᱞᱟᱥ 6, ᱚᱱᱟ ᱠᱷᱟᱹᱛᱤᱨ ᱛᱮ ᱱᱚᱰᱮ ᱫᱚ ᱦᱩᱭᱩᱜ ᱠᱟᱱᱟ ᱛᱤᱱᱟᱹᱜ? 26᱾ ᱮᱨᱯᱚᱨᱮ ᱵᱚᱱ ᱪᱤᱠᱟᱹᱭᱟ? ᱚᱱᱩᱯᱟᱛ᱾ ᱚᱱᱩᱯᱟᱛ ᱫᱚ ᱛᱤᱱᱟᱹᱜ ᱦᱩᱭᱩᱜ ᱠᱟᱱᱟ? ᱠᱟᱴᱟᱠᱟᱴᱤ ᱠᱮᱫ ᱢᱟᱵᱚᱱ ᱦᱟᱸᱜ, 2 ᱫᱤᱭᱮ, 13 ᱫᱩᱜᱩᱱᱮ 26 ᱟᱨ 5 ᱫᱩᱜᱩᱱᱮ 10᱾ ᱛᱟᱦᱚᱞᱮ ᱛᱤᱱᱟᱹᱜ ᱦᱩᱭᱱᱟ? 13 ᱚᱱᱩᱯᱟᱛ 5, 13 ᱚᱱᱩᱯᱟᱛ 5᱾ ᱛᱟᱦᱚᱞᱮ ᱴᱳᱴᱟᱞ ᱱᱚᱣᱟ ᱫᱚ ᱦᱩᱭᱩᱜ ᱠᱟᱱᱟ ᱠᱷᱚᱨᱚᱪ ᱟᱨ ᱱᱚᱣᱟ ᱫᱚ ᱦᱩᱭᱩᱜ ᱠᱟᱱᱟ ᱥᱚᱧᱪᱚᱭ᱾ ᱛᱟᱦᱞᱮ 13 ᱯᱞᱟᱥ 5 ᱢᱟᱱᱮ ᱦᱩᱭᱩᱜ ᱠᱟᱱᱟ ᱛᱤᱱᱟᱹᱜ? 18 ᱤᱭᱩᱱᱤᱴ᱾ ᱟᱨ 18 ᱤᱭᱩᱱᱤᱴ ᱡᱟᱭᱜᱟ ᱨᱮ ᱛᱤᱱᱟᱹᱜ ᱮᱢ ᱢᱮᱱᱟᱜ ᱟᱠᱟᱫᱟ? 7200 ᱴᱟᱠᱟ᱾ 7200 ᱴᱟᱠᱟ᱾ ᱛᱟᱦᱞᱮ 18, 4 18 72, ᱛᱟᱦᱞᱮ ᱮᱠ ᱮᱠ ᱤᱭᱩᱱᱤᱴ ᱦᱩᱭᱩᱜ ᱛᱟᱵᱚᱱᱟ 400 ᱴᱟᱠᱟ᱾ ᱛᱟᱦᱞᱮ ᱮᱠ ᱮᱠ ᱤᱭᱩᱱᱤᱴ ᱦᱩᱭᱩᱜ ᱠᱟᱱᱟ ᱛᱤᱱᱟᱹᱜ? 400᱾ ᱛᱟᱦᱞᱮ 13 ᱤᱭᱩᱱᱤᱴ ᱦᱩᱭᱩᱜᱼᱟ ᱛᱤᱱᱟᱹᱜ? 13 ᱤᱱᱴᱩ 400, ᱢᱟᱱᱮ 4 13 52, ᱢᱟᱱᱮ 5200 ᱴᱟᱠᱟ᱾ ᱟᱨ 5 ᱤᱭᱩᱱᱤᱴ ᱦᱩᱭᱩᱜᱼᱟ 5 ᱤᱱᱴᱩ 400, ᱢᱟᱱᱮ 5 4 20, 2000 ᱴᱟᱠᱟ᱾ ᱵᱩᱡᱷᱟᱹᱣ ᱧᱟᱢ ᱠᱟᱱᱟ ᱥᱮ ᱵᱟᱝ? ᱞᱟᱹᱭ ᱛᱟᱵᱚᱱ ᱯᱮ ᱦᱟᱸᱜ᱾ ᱵᱩᱡᱷᱟᱹᱣ ᱠᱟᱱᱟ ᱜᱚᱢᱠᱮ᱾ ᱟᱪᱪᱷᱟ, ᱛᱟᱦᱞᱮ ᱮᱠᱪᱩᱭᱮᱞᱤ ᱠᱷᱚᱨᱚᱪ ᱞᱟᱦᱟᱛᱮ ᱛᱟᱦᱮᱸ ᱠᱟᱱ ᱛᱟᱭᱟ ᱛᱤᱱᱟᱹᱜ? ᱞᱟᱦᱟᱛᱮ ᱡᱩᱫᱤ ᱠᱷᱚᱨᱚᱪ ᱮ ᱛᱟᱦᱮᱱᱟ 5200 ᱴᱟᱠᱟ ᱟᱨ ᱥᱚᱧᱪᱚᱭ ᱛᱟᱦᱮᱸ ᱠᱟᱱ ᱛᱟᱭᱟ ᱛᱤᱱᱟᱹᱜ? 2000 ᱴᱟᱠᱟ᱾ ᱮᱨᱯᱚᱨᱮ ᱪᱮᱫ ᱢᱮᱱ ᱟᱠᱟᱫᱟ? ᱯᱨᱚᱥᱱᱚ ᱦᱩᱭᱩᱜ ᱠᱟᱱᱟ ᱡᱮ ᱵᱨᱤᱫᱽᱫᱷᱤ ᱯᱨᱟᱯᱛᱚ ᱠᱷᱚᱨᱚᱪ ᱟᱨ ᱦᱨᱟᱥ ᱯᱨᱟᱯᱛᱚ ᱥᱚᱧᱪᱚᱭ ᱱᱤᱨᱱᱚᱭ ᱠᱚᱨᱚ᱾ ᱛᱟᱦᱞᱮ ᱠᱷᱚᱨᱚᱪ ᱛᱤᱱᱟᱹᱜ ᱯᱟᱨᱥᱮᱱᱴ ᱵᱨᱤᱫᱽᱫᱷᱤ ᱠᱟᱱᱟ? 30% ᱵᱨᱤᱫᱽᱫᱷᱤ ᱠᱟᱱᱟ᱾ ᱟᱨ ᱥᱚᱧᱪᱚᱭ ᱛᱤᱱᱟᱹᱜ ᱯᱟᱨᱥᱮᱱᱴ ᱠᱚᱢ ᱟᱠᱟᱱᱟ? 6% ᱠᱚᱢ ᱟᱠᱟᱱᱟ᱾ ᱛᱟᱦᱞᱮ ᱱᱚᱜᱼᱚ ᱱᱟ 5200 ᱴᱟᱠᱟ ᱨᱮᱱᱟᱜ, 5200 ᱴᱟᱠᱟ ᱨᱮᱱᱟᱜ ᱵᱨᱤᱫᱫᱷᱤ ᱯᱨᱟᱯᱛᱚ ᱠᱷᱚᱨᱚᱪ ᱛᱤᱱᱟᱹᱜ ᱦᱩᱭᱩᱜᱼᱟ ᱟᱨ ᱦᱨᱟᱥ ᱯᱨᱟᱯᱛᱚ ᱥᱚᱧᱪᱚᱭ ᱛᱤᱱᱟᱹᱜ ᱦᱩᱭᱩᱜᱼᱟ᱾ ᱢᱟᱱᱮ ᱥᱚᱧᱪᱚᱭ ᱦᱩᱭᱩᱜ ᱠᱟᱱᱟ 2000 ᱴᱟᱠᱟ, 2000 ᱴᱟᱠᱟ ᱨᱮᱱᱟᱜ ᱡᱮᱦᱮᱛᱩ 6% ᱦᱨᱟᱥ ᱟᱠᱟᱱᱟ, ᱛᱟᱦᱚᱞᱮ ᱠᱷᱟᱱ ᱫᱚ ᱥᱚᱧᱪᱚᱭ ᱛᱤᱱᱟᱹᱜ ᱦᱩᱭᱩᱜᱼᱟ, ᱱᱟᱥᱮᱱᱟᱜ ᱠᱚᱨᱟᱣ ᱠᱟᱛᱮ ᱞᱟᱹᱭ ᱛᱟᱵᱚᱱ ᱯᱮ᱾ ᱟᱨ ᱱᱤᱭᱟᱹᱴᱟᱜ ᱦᱚᱸ ᱞᱟᱹᱭ ᱛᱟᱵᱚᱱ ᱯᱮ ᱡᱮ ᱵᱨᱤᱫᱫᱷᱤ ᱯᱨᱟᱯᱛᱚ ᱠᱷᱚᱨᱚᱪ ᱛᱤᱱᱟᱹᱜ ᱦᱩᱭᱩᱜ ᱠᱟᱱᱟ ᱟᱨ ᱦᱨᱟᱥ ᱯᱨᱟᱯᱛᱚ ᱥᱚᱧᱪᱚᱭ ᱛᱤᱱᱟᱹᱜ ᱦᱩᱭᱩᱜ ᱠᱟᱱᱟ᱾ ᱠᱷᱚᱨᱚᱪ ᱮᱠᱪᱩᱭᱮᱞᱤ ᱢᱮᱱᱟᱜ ᱟᱠᱟᱫᱟ 5200 ᱴᱟᱠᱟ, ᱟᱨ ᱛᱤᱱᱟᱹᱜ ᱯᱟᱨᱥᱮᱱᱴ ᱵᱨᱤᱫᱫᱷᱤᱜ ᱠᱟᱱᱟ? 30%᱾ ᱛᱟᱦᱞᱮ 5200 ᱴᱟᱠᱟ ᱨᱮᱱᱟᱜ 30% ᱵᱨᱤᱫᱫᱷᱤ ᱠᱟᱛᱮ ᱛᱤᱱᱟᱹᱜ ᱦᱩᱭᱩᱜᱼᱟ? ᱚᱱᱟ ᱜᱮ ᱦᱩᱭᱩᱜ ᱠᱟᱱᱟ ᱵᱨᱤᱫᱫᱷᱤ ᱯᱨᱟᱯᱛᱚ ᱠᱷᱚᱨᱚᱪ᱾ ᱟᱨ 2000 ᱴᱟᱠᱟ ᱨᱮᱱᱟᱜ ᱛᱤᱱᱟᱹᱜ ᱯᱟᱨᱥᱮᱱᱴ ᱠᱚᱢᱚᱜ ᱠᱟᱱᱟ? ᱦᱨᱟᱥᱚᱜ ᱠᱟᱱᱟ 6%᱾ ᱛᱟᱦᱚᱞᱮ 2000 ᱴᱟᱠᱟ ᱡᱩᱫᱤ 6% ᱦᱨᱟᱥᱚᱜᱼᱟ, ᱛᱟᱦᱚᱞᱮ ᱦᱨᱟᱥ ᱯᱨᱟᱯᱛᱚ ᱥᱚᱧᱪᱚᱭ ᱛᱤᱱᱟᱹᱜ ᱦᱩᱭᱩᱜᱼᱟ? ᱞᱟᱹᱭ ᱜᱚᱫ ᱢᱮ᱾ ᱜᱚᱝᱠᱮ, ᱢᱤᱫᱴᱮᱡ ᱫᱚ 6760 ᱟᱨ ᱢᱤᱫᱴᱮᱡ ᱫᱚ ᱦᱩᱭᱩᱜ ᱠᱟᱱᱟ 1880᱾ ᱟᱪᱪᱷᱟ, ᱛᱟᱦᱞᱮ 30%, ᱱᱚᱜᱼᱚᱭ ᱞᱟᱝ ᱡᱮ 30% ᱥᱚᱢᱟᱱ ᱪᱮᱫ ᱵᱚᱱ ᱵᱟᱲᱟᱭᱟ? 3/10᱾ ᱛᱟᱦᱞᱮ ᱱᱤᱝᱠᱟ ᱦᱚᱸᱵᱚᱱ ᱠᱚᱨᱟᱣ ᱫᱟᱲᱮᱭᱟᱜᱼᱟ ᱡᱮ 10 ᱠᱷᱚᱱᱟᱜ ᱛᱤᱱᱟᱹᱜ ᱦᱩᱭ ᱠᱟᱱᱟ? 13᱾ ᱛᱟᱦᱞᱮ 0 0 ᱠᱮᱱᱥᱮᱞ, ᱛᱟᱦᱞᱮ 13 ᱫᱩᱜᱩᱱᱮ 26-ᱮ 6, ᱟᱨ 5 13 65, 63, ᱛᱤᱱᱟᱹᱜ ᱦᱩᱭᱩᱜ ᱠᱟᱱᱟ? 6760᱾ ᱚᱠᱚᱭ ᱞᱟᱹᱭᱮᱫ ᱛᱟᱦᱮᱱᱟ? ᱦᱳᱭ᱾ ᱞᱟᱹᱭ ᱢᱮ᱾ ᱴᱷᱤᱠ ᱜᱮᱭᱟ? ᱦᱮᱸ ᱜᱚᱝᱠᱮ᱾ ᱟᱪᱪᱷᱟ᱾ ᱴᱷᱤᱠ ᱜᱮᱭᱟ ᱜᱚᱝᱠᱮ᱾ ᱟᱨ ᱢᱤᱫᱴᱮᱱ ᱢᱮᱱᱟᱜ ᱟᱠᱟᱫᱟ ᱪᱮᱫ? ᱡᱮ 2000 ᱴᱟᱠᱟ᱾ ᱛᱟᱦᱞᱮ 2000 ᱴᱟᱠᱟ ᱨᱮᱱᱟᱜ, 2000 ᱴᱟᱠᱟ ᱨᱮᱱᱟᱜ ᱪᱮᱫ ᱢᱮᱱ ᱠᱟᱫᱟᱭ? 6% ᱦᱨᱟᱥ, ᱢᱟᱱᱮ 100 ᱨᱮᱱᱟᱜ ᱡᱤᱱᱤᱥ ᱠᱷᱚᱱᱟᱜ ᱛᱤᱱᱟᱹᱜ ᱦᱩᱭᱩᱜ ᱠᱟᱱᱟ? 6 ᱡᱩᱫᱤᱢ ᱠᱚᱢᱟ, ᱛᱟᱦᱞᱮ ᱦᱩᱭᱩᱜ ᱠᱟᱱᱟ 94᱾ ᱛᱟᱦᱞᱮ 0 0 ᱠᱮᱱᱥᱮᱞ, ᱛᱤᱱᱟᱹᱜ ᱦᱩᱭᱩᱜ ᱠᱟᱱᱟ? 4 ᱫᱩᱜᱩᱱᱮ 8, 9 ᱫᱩᱜᱩᱱᱮ 18᱾ ᱛᱟᱦᱞᱮ 1880 ᱟᱨ 6760, ᱢᱟᱱᱮ ᱵᱨᱤᱫᱽᱫᱷᱤ ᱯᱨᱟᱯᱛᱚ ᱠᱷᱚᱨᱚᱪ ᱦᱩᱭᱱᱟ 6760 ᱟᱨ ᱦᱨᱟᱥ ᱯᱨᱟᱯᱛᱚ ᱥᱚᱧᱪᱚᱭ ᱦᱩᱭᱱᱟ 1880᱾ ᱵᱩᱡᱷᱟᱹᱣ ᱧᱟᱢ ᱠᱟᱱᱟ? ᱦᱳᱭ ᱜᱚᱢᱠᱮ᱾ ᱟᱪᱪᱷᱟ, ᱱᱚᱣᱟ ᱫᱚ ᱠᱚᱨᱟᱣ ᱠᱟᱛᱮ ᱞᱟᱹᱭ ᱛᱟᱵᱚᱱ ᱯᱮ᱾ ᱯᱨᱚᱥᱱᱚ ᱢᱮᱱᱟᱜ ᱟᱠᱟᱫᱟ ᱡᱮ ᱥᱳᱱᱟ ও তামা জলের চেয়ে যথাক্রমে 19 গুণ ও 9 গুণ ভারী। সোনা ও তামাকে কি অনুপাতে মিশ্রিত করলে মিশ্রিত ধাতু জলের চেয়ে 15 গুণ ভারী হবে? 2:1। ᱟᱪᱪᱷᱟ, ᱛᱟᱦᱞᱮ ᱪᱮᱫ ᱢᱮᱱ ᱠᱟᱫᱟᱭ ᱡᱮ ᱥᱳᱱᱟ ও তামা জলের চেয়ে 19 গুণ 19 গুণ আর 9 গুণ ভারী, তাহলে কি অনুপাতে মিশ্রিত করলে ধাতু জলের চেয়ে 15 গুণ ভারী হবে? ᱛᱟᱦᱞᱮ 15 ᱫᱚ ᱱᱚᱰᱮ ᱵᱚᱱ ᱚᱞᱟ᱾ ᱛᱟᱦᱞᱮ 19 ᱢᱟᱭᱱᱟᱥ 15, 19 ᱢᱟᱭᱱᱟᱥ 15 ᱥᱚᱢᱟᱱ ᱦᱩᱭᱩᱜ ᱠᱟᱱᱟ ᱛᱤᱱᱟᱹᱜ? 4᱾ ᱟᱨ 15 ᱢᱟᱭᱱᱟᱥ 9 ᱢᱟᱱᱮ ᱦᱩᱭᱩᱜ ᱠᱟᱱᱟ 6᱾ ᱛᱟᱦᱞᱮ ᱚᱱᱩᱯᱟᱛ ᱫᱚ ᱛᱤᱱᱟᱹᱜ ᱦᱩᱭᱩᱜ ᱠᱟᱱᱟ? 3:2᱾ ᱴᱷᱤᱠ ᱜᱮᱭᱟ, ᱵᱩᱡᱷᱟᱹᱣ ᱧᱟᱢ ᱠᱟᱱᱟ? ᱦᱳᱭ ᱜᱚᱢᱠᱮ᱾ ᱟᱪᱪᱷᱟ᱾ ᱜᱚᱢᱠᱮ, ᱚᱱᱟ ᱫᱚ ᱟᱪᱪᱷᱟ, ᱢᱮᱱ ᱢᱮ᱾ 4᱾ ᱦᱮᱞᱳ᱾ ᱪᱮᱫ ᱞᱮᱠᱟ? ᱛᱟᱦᱮᱸ ᱠᱟᱱᱟ ᱡᱮ জলের চেয়ে 19 গুণ আর 9 গুণ ভারী, তাহলে কি অনুপাতে মিক্স করলে 15 গুণ ভারী হবে? ᱤᱱᱟᱹ ᱠᱚᱥᱪᱮᱱ ᱫᱚ ᱛᱟᱦᱮᱸ ᱠᱟᱱᱟ᱾ ᱛᱟᱦᱞᱮ 19 ᱢᱟᱭᱱᱟᱥ 15, ᱢᱟᱱᱮ ᱱᱚᱣᱟᱴᱟᱜ ᱵᱮᱥᱤ ᱠᱷᱚᱱᱟᱜ ᱱᱚᱣᱟ ᱫᱚᱵᱚᱱ ᱢᱟᱭᱱᱟᱥ ᱛᱟᱦᱮᱱᱟ᱾ ᱛᱟᱦᱞᱮ 19 ᱢᱟᱭᱱᱟᱥ 15 ᱢᱟᱱᱮ ᱦᱩᱭᱩᱜ ᱠᱟᱱᱟ 4, ᱟᱨ 15 ᱢᱟᱭᱱᱟᱥ 9 ᱢᱟᱱᱮ ᱛᱤᱱᱟᱹᱜ ᱦᱩᱭᱩᱜ ᱠᱟᱱᱟ? 6᱾ ᱟᱨ ᱵᱚᱱ ᱠᱟᱴᱟᱠᱟᱴᱤ ᱞᱮᱠᱷᱟᱱ 2 ᱛᱮ 3, ᱟᱨ 2 ᱛᱮ ᱦᱩᱭᱩᱜ ᱠᱟᱱᱟ 2, ᱢᱟᱱᱮ 3 ᱚᱱᱩᱯᱟᱛ, ᱚ ᱥᱚᱨᱤ, 3 ᱚᱱᱩᱯᱟᱛ 2᱾ ᱟᱪᱪᱷᱟ, ᱱᱮᱠᱥᱴ ᱠᱚᱥᱪᱮᱱ ᱵᱚᱱ ᱧᱮᱞ ᱢᱟ যে 15 লিটার মিশ্রণে অ্যালকোহল ও জলের পরিমাণের অনুপাত 1:4। যদি 3 লিটার আরও জল মেশানো হয়, তাহলে নতুন মিশ্রণে অ্যালকোহলের শতকরা হার কত হবে? ᱛᱟᱦᱞᱮ ᱮᱞᱠᱳᱦᱚᱞ ᱟᱨ ᱡᱚᱞ ᱨᱮᱱᱟᱜ ᱚᱱᱩᱯᱟᱛ ᱛᱤᱱᱟᱹᱜ ᱢᱮᱱᱟᱜ ᱟᱠᱟᱫᱟ? 1:4᱾ 1:4᱾ ᱛᱟᱦᱞᱮ ᱪᱮᱫ ᱢᱮᱱᱫᱟᱭ ᱡᱮ যদি 3 লিটার আরও জল মেশানো হয়, তবে নতুন মিশ্রণে অ্যালকোহলের শতকরা হার কত? ᱛᱟᱦᱞᱮ ᱴᱳᱴᱟᱞ ᱛᱤᱱᱟᱹᱜ ᱦᱩᱭᱩᱜ ᱠᱟᱱᱟ? ᱴᱳᱴᱟᱞ ᱦᱩᱭᱩᱜ ᱠᱟᱱᱟ 5 ᱤᱭᱩᱱᱤᱴ, 1 ᱟᱨ 4, 5 ᱤᱭᱩᱱᱤᱴ᱾ ᱛᱟᱦᱞᱮ 5 ᱤᱭᱩᱱᱤᱴ ᱡᱟᱭᱜᱟ ᱨᱮ ᱮᱢ ᱢᱮᱱᱟᱜ ᱟᱠᱟᱫᱟ ᱛᱤᱱᱟᱹᱜ? 15 ᱞᱤᱴᱟᱨ᱾ ᱛᱟᱦᱞᱮ 5 ᱤᱭᱩᱱᱤᱴ ᱦᱩᱭᱩᱜ ᱠᱟᱱ ᱛᱟᱵᱚᱱᱟ 15 ᱞᱤᱴᱟᱨ᱾ ᱛᱟᱦᱞᱮ 1 1 ᱤᱭᱩᱱᱤᱴ, 5 ᱛᱤᱱᱮ 15, ᱢᱟᱱᱮ 1 1 ᱤᱭᱩᱱᱤᱴ ᱦᱩᱭᱩᱜ ᱠᱟᱱᱟ 3 ᱞᱤᱴᱟᱨ᱾ ᱛᱟᱦᱞᱮ ᱮᱞᱠᱳᱦᱚᱞ ᱛᱤᱱᱟᱹᱜ ᱢᱮᱱᱟᱜ ᱟᱠᱟᱫᱟ? ᱮᱞᱠᱳᱦᱚᱞ ᱢᱮᱱᱟᱜ ᱟᱠᱟᱫᱟ 3 ᱞᱤᱴᱟᱨ, ᱟᱨ ᱡᱚᱞ ᱢᱮᱱᱟᱜ ᱟᱠᱟᱫᱟ 4 ᱤᱱᱴᱩ 3, ᱢᱟᱱᱮ 12 ᱞᱤᱴᱟᱨ᱾ ᱮᱨᱯᱚᱨᱮ ᱪᱮᱫ ᱢᱮᱱᱫᱟᱭ ᱡᱮ ᱡᱚᱫᱤ ᱟᱨᱚ 3 ᱞᱤᱴᱟᱨ ᱡᱚᱞ ᱢᱮᱥᱟᱱᱳ ᱦᱚᱭ, ᱡᱩᱫᱤ ᱟᱨᱚ 3 ᱞᱤᱴᱟᱨ ᱡᱚᱞ ᱢᱮᱥᱟᱱᱳ ᱦᱚᱭ, ᱛᱟᱦᱞᱮ ᱡᱚᱞ ᱛᱤᱱᱟᱹᱜ ᱛᱟᱦᱮᱸ ᱠᱟᱱᱟ? 12 ᱞᱤᱴᱟᱨ᱾ ᱯᱞᱟᱥ ᱡᱩᱫᱤ ᱟᱨᱚ 3 ᱞᱤᱴᱟᱨ ᱡᱚᱞ ᱢᱮᱥᱟᱱᱳ ᱦᱚᱭ, ᱛᱟᱦᱚᱞᱮ ᱡᱚᱞ ᱨᱮᱱᱟᱜ ᱯᱚᱨᱤᱢᱟᱱ ᱛᱤᱱᱟᱹᱜ ᱦᱩᱭᱱᱟ? 12 ᱟᱨ 3, 15 ᱞᱤᱴᱟᱨ᱾ ᱛᱟᱦᱚᱞᱮ 15 ᱞᱤᱴᱟᱨ ᱨᱮ ᱮᱞᱠᱳᱦᱚᱞ ᱨᱮᱱᱟᱜ ᱵᱷᱟᱜᱽ ᱛᱤᱱᱟᱹᱜ ᱢᱮᱱᱟᱜ ᱟᱠᱟᱫᱟ? ᱮᱞᱠᱳᱦᱚᱞ ᱨᱮᱱᱟᱜ ᱵᱷᱟᱜᱽ ᱦᱩᱭᱩᱜ ᱠᱟᱱᱟ ᱛᱤᱱᱟᱹᱜ? 3 ᱞᱤᱴᱟᱨ᱾ ᱛᱟᱦᱚᱞᱮ ᱴᱳᱴᱟᱞ ᱢᱤᱥᱨᱚᱱ ᱛᱤᱱᱟᱹᱜ ᱦᱩᱭᱩᱜ ᱠᱟᱱᱟ? 3 ᱟᱨ 15, 3 ᱟᱨ 15, ᱢᱟᱱᱮ ᱴᱳᱴᱟᱞ ᱢᱤᱥᱨᱚᱱ ᱦᱩᱭᱩᱜ ᱠᱟᱱᱟ 3 ᱟᱨ 15 ᱢᱟᱱᱮ 18 ᱞᱤᱴᱟᱨ᱾ ᱛᱟᱦᱚᱞᱮ 18 ᱞᱤᱴᱟᱨ ᱨᱮ ᱮᱞᱠᱳᱦᱚᱞ ᱨᱮᱱᱟᱜ ᱯᱚᱨᱤᱢᱟᱱ ᱛᱤᱱᱟᱹᱜ ᱢᱮᱱᱟᱜᱼᱟ? 3 ᱞᱤᱴᱟᱨ᱾ ᱵᱩᱡᱷᱟᱹᱣ ᱫᱟᱢ ᱠᱚᱥᱮᱱ ᱥᱞᱟᱭᱤᱰ ᱛᱟᱵᱚᱱ ᱯᱮ᱾ ᱛᱟᱦᱚᱞᱮ ᱯᱟᱨᱥᱮᱱᱴᱮᱡᱽ ᱡᱮᱦᱮᱛᱩ ᱢᱮᱱ ᱠᱟᱫᱟ ᱥᱚᱛᱠᱚᱨᱟ ᱠᱚᱛᱚ, ᱛᱟᱦᱚᱞᱮ ᱪᱤᱠᱟᱹᱭ ᱛᱟᱦᱮᱱᱟᱵᱚᱱ? 100 ᱫᱤᱭᱮ ᱵᱚᱱ ᱜᱩᱱ ᱛᱟᱦᱮᱱᱟ᱾ ᱠᱤᱝᱵᱟ ᱡᱩᱫᱤ ᱯᱟᱨᱥᱮᱱᱴᱮᱡᱽ ᱠᱷᱚᱱᱟᱜ ᱱᱚᱣᱟ ᱠᱷᱟᱹᱛᱤᱨ ᱫᱤᱥᱟᱹ ᱫᱚᱦᱚ ᱫᱚᱨᱠᱟᱨ ᱡᱮ ᱱᱚᱜᱼᱚᱭ ᱞᱟᱝ ᱡᱮ 3 ᱫᱤᱭᱮ ᱡᱩᱫᱤ ᱵᱚᱱ ᱠᱟᱴᱟᱣᱟ, 3 ᱮᱠᱮ 3, 3 ᱪᱷᱚᱠ 18᱾ ᱠᱤᱝᱵᱟ ᱡᱩᱫᱤ ᱰᱟᱭᱨᱮᱠᱴ ᱡᱩᱫᱤ ᱱᱚᱜᱼᱚ ᱱᱟ ᱵᱚᱱ ᱫᱤᱥᱟᱹ ᱫᱚᱦᱚ ᱟᱠᱟᱫᱟ ᱡᱮ 1/6 ᱥᱚᱢᱟᱱ ᱛᱤᱱᱟᱹᱜ ᱯᱟᱨᱥᱮᱱᱴ ᱦᱩᱭᱩᱜᱼᱟ? ᱛᱤᱱᱟᱹᱜ ᱯᱟᱨᱥᱮᱱᱴ ᱦᱩᱭᱩᱜᱼᱟ ᱱᱚᱣᱟ ᱫᱚ? 16.2/3%᱾ ᱛᱟᱦᱚᱞᱮ ᱮᱞᱠᱳᱦᱚᱞ ᱨᱮᱱᱟᱜ ᱯᱚᱨᱤᱢᱟᱱ ᱛᱤᱱᱟᱹᱜ ᱦᱩᱭᱱᱟ? 16.2/3%᱾ ᱵᱩᱡᱷᱟᱹᱣ ᱧᱟᱢ ᱠᱟᱱᱟ? ᱦᱳᱭ᱾ ᱟᱪᱪᱷᱟ, ᱛᱮᱦᱮᱧᱟᱜ ᱢᱤᱥᱨᱚᱱ ᱪᱮᱯᱴᱟᱨ ᱨᱮᱱᱟᱜ ᱢᱟᱱᱮ ᱯᱨᱟᱭ ᱥᱟᱱᱟᱢ ᱨᱚᱠᱚᱢ ᱠᱚᱥᱪᱮᱱ ᱜᱮ ᱠᱤᱝᱵᱟ ᱥᱚᱢᱚᱥᱛᱚ ᱨᱚᱠᱚᱢ ᱠᱚᱥᱪᱮᱱ ᱜᱮ ᱱᱟᱦᱟᱜ ᱵᱚᱱ ᱠᱚᱢᱯᱞᱤᱴ ᱠᱮᱫᱟ ᱵᱚᱱ᱾ ᱡᱟᱦᱟᱸᱭ ᱡᱟᱦᱟᱸ ᱠᱚ ᱡᱩᱫᱤ ᱰᱟᱣᱩᱴ ᱢᱮᱱᱟᱜ ᱟᱠᱟᱫᱟ ᱢᱤᱥᱨᱚᱱ ᱥᱚᱢᱯᱚᱨᱠᱮ, ᱛᱟᱦᱚᱞᱮ ᱞᱟᱹᱭ ᱫᱟᱲᱮᱭᱟᱜ ᱛᱟᱵᱚᱱᱟ᱾ ᱴᱷᱤᱠ ᱜᱮᱭᱟ, ᱛᱚᱵᱮ ᱠᱷᱟᱱ ᱫᱚ ᱥᱟᱱᱟᱢ ᱠᱚᱜᱮ ᱥᱟᱹᱜᱩᱱ ᱧᱤᱫᱟᱹ᱾ ᱥᱟᱹᱜᱩᱱ ᱧᱤᱫᱟᱹ ᱜᱚᱢᱠᱮ᱾